ᱠᱚ ᱩᱫᱩᱜ ᱟᱭᱟ᱾ ᱚᱲᱟᱜ ᱵᱚᱸᱜᱟ ᱵᱩᱨᱩ ᱛᱟᱵᱚᱱ ᱵᱟᱹᱱᱤᱡ ᱱᱮᱨᱟ᱾ ᱦᱟᱯᱮ ᱦᱟᱸᱜ ᱤᱧ ᱦᱤᱲᱤᱧ ᱧᱚᱜ ᱠᱟᱫ ᱛᱟᱞᱟᱝᱟ᱾ ᱵᱚᱸᱜᱟ ᱨᱮᱫᱚ ᱵᱚᱱ, ᱵᱩᱨᱩ ᱨᱮᱫᱚ ᱵᱚᱱ, ᱡᱩᱨᱤ ᱱᱟᱭᱩ ᱫᱚ ᱵᱟᱵᱚᱱ ᱮᱢᱟ ᱠᱚ᱾ ᱵᱷᱤᱛᱟᱹᱨ ᱵᱟᱦᱮᱨ ᱥᱩᱫᱷᱟᱹᱨ ᱠᱮᱫᱟ, ᱦᱟᱴᱟᱜ ᱦᱚᱞᱚᱝ ᱮ ᱥᱟᱡᱟᱣ ᱠᱮᱫᱟ᱾ ᱵᱚᱸᱜᱟ ᱨᱮᱫᱚ ᱵᱚᱱ, ᱵᱩᱨᱩ ᱨᱮᱫᱚ ᱵᱚᱱ, ᱡᱩᱨᱤ ᱱᱟᱭᱩ ᱫᱚ ᱵᱟᱵᱚᱱ ᱮᱢᱟ ᱠᱚ᱾ ᱛᱚᱠᱚᱭ ᱵᱚᱸᱜᱟ ᱵᱚᱱ ᱵᱚᱸᱜᱟᱣᱟᱠᱚ ᱠᱟᱱ, ᱛᱚᱠᱚᱭ ᱵᱚᱸᱜᱟ ᱵᱚᱱ ᱯᱩᱡᱟᱹᱣᱟᱠᱚ ᱠᱟᱱ᱾ ᱛᱚᱠᱚᱭ ᱵᱚᱸᱜᱟ ᱵᱚᱱ ᱵᱚᱸᱜᱟᱣᱟᱠᱚ ᱠᱟᱱ, ᱛᱚᱠᱚᱭ ᱵᱚᱸᱜᱟ ᱵᱚᱱ ᱯᱩᱡᱟᱹᱣᱟᱠᱚ ᱠᱟᱱ᱾ ᱵᱚᱸᱜᱟ ᱨᱮᱫᱚ ᱵᱚᱱ, ᱵᱩᱨᱩ ᱨᱮᱫᱚ ᱵᱚᱱ, ᱡᱩᱨᱤ ᱱᱟᱭᱩ ᱫᱚ ᱵᱟᱵᱚᱱ ᱮᱢᱟ ᱠᱚ᱾ ᱚᱲᱟᱜ ᱵᱚᱸᱜᱟ ᱫᱚᱭ ᱵᱟᱝ ᱠᱟᱱᱟ ᱦᱳ, ᱭᱟᱵᱜᱤ ᱵᱚᱸᱜᱟ ᱫᱚᱭ ᱵᱟᱝ ᱠᱟᱱᱟ ᱦᱳ᱾ ᱵᱚᱸᱜᱟ ᱨᱮᱫᱚ ᱵᱚᱱ, ᱵᱩᱨᱩ ᱨᱮᱫᱚ ᱵᱚᱱ, ᱡᱩᱨᱤ ᱱᱟᱭᱩ ᱫᱚ ᱵᱟᱵᱚᱱ ᱮᱢᱟ ᱠᱚ᱾ ᱥᱮᱨᱢᱟ ᱯᱩᱨᱤ ᱨᱮ ᱥᱤᱨᱡᱚᱱ ᱵᱟᱵᱟ, ᱫᱷᱟᱹᱨᱛᱤ ᱯᱩᱨᱤ ᱨᱮ ᱨᱟᱢ ᱪᱟᱸᱫᱚ, ᱛᱟᱞᱟ ᱠᱩᱞᱦᱤ ᱨᱮ ᱢᱟᱹᱡᱷᱤ ᱵᱟᱵᱟ, ᱡᱟᱦᱮᱨ ᱵᱩᱴᱟᱹ ᱨᱮ ᱡᱟᱦᱮᱨ ᱱᱟᱭᱚ, ᱩᱱᱠᱩ ᱠᱚᱜᱮ ᱵᱚᱱ ᱯᱩᱡᱟᱹᱣᱟᱠᱚᱣᱟ, ᱡᱩᱨᱤ ᱱᱟᱭᱚ ᱵᱚᱱ ᱮᱢᱟᱣᱟᱠᱚᱣᱟ᱾ ᱦᱮᱞᱳ᱾ ᱟᱫᱚ ᱩᱱᱠᱩ ᱟᱵᱜᱤ ᱵᱚᱸᱜᱟ ᱫᱚ ᱥᱮ ᱚᱲᱟᱜ ᱵᱚᱸᱜᱟ ᱵᱚ ᱢᱟᱱᱟᱣ ᱟᱠᱟᱫ ᱠᱚ, ᱵᱚᱞᱮ ᱡᱩᱨᱤ ᱱᱟᱭᱚ ᱫᱚ ᱠᱟᱛᱷᱟ ᱵᱟᱠᱚ ᱮᱢᱟ ᱠᱚᱣᱟ᱾ ᱦᱮᱸ, ᱟᱞᱮ ᱦᱚᱸᱞᱮ ᱵᱚᱸᱜᱟᱜ ᱠᱟᱱ ᱛᱟᱦᱮᱸᱫ, ᱟᱞᱮᱨᱮᱱ ᱵᱟᱵᱟ ᱦᱟᱲᱟᱢ ᱛᱟᱠᱚ᱾ ᱦᱮᱸ, ᱦᱮᱸ᱾ ᱜᱚᱜᱚ ᱛᱟᱠᱚ ᱫᱚ ᱵᱟᱞᱮ ᱮᱢᱟ ᱠᱚ ᱠᱟᱱ ᱛᱟᱦᱮᱸᱫ, ᱜᱚᱲᱟ ᱨᱮᱠᱚ ᱯᱩᱡᱟᱹᱭᱮᱫ ᱛᱟᱞᱮ ᱛᱟᱦᱮᱸᱫ᱾ ᱟᱫᱚ ᱚᱱᱟᱛᱮ ᱯᱨᱚᱢᱟᱱ ᱟᱠᱟᱫᱟ ᱱᱤᱭᱟᱹ ᱨᱮᱫᱚ, ᱥᱮᱨᱢᱟ ᱯᱩᱨᱤ ᱨᱮ ᱥᱤᱨᱡᱚᱱ ᱵᱟᱵᱟ, ᱫᱷᱟᱹᱨᱛᱤ ᱯᱩᱨᱤ ᱨᱮ ᱨᱟᱢ ᱪᱟᱸᱫᱚ, ᱛᱟᱞᱟ ᱠᱩᱞᱦᱤ ᱨᱮ ᱢᱟᱹᱡᱷᱤ ᱵᱟᱵᱟ, ᱡᱟᱦᱮᱨ ᱵᱩᱴᱟᱹ ᱨᱮ ᱡᱟᱦᱮᱨ ᱜᱚᱜᱚ, ᱩᱱᱠᱩ ᱠᱚᱵᱚᱱ ᱯᱩᱡᱟᱹ ᱠᱚᱣᱟ, ᱟᱨ ᱡᱩᱨᱤ ᱟᱭ ᱫᱚᱵᱚ ᱮᱢᱟᱣ ᱠᱚᱣᱟ᱾ ᱦᱮᱸ᱾ ᱟᱫᱚ ᱱᱚᱣᱟ ᱩᱱᱠᱩ ᱫᱚ ᱤᱭᱟᱹ ᱠᱚ ᱵᱤᱨ ᱵᱚᱸᱜᱟ ᱨᱮᱠᱚ ᱥᱟᱹᱵᱩᱫ ᱟᱠᱟᱱᱟ ᱩᱱᱠᱩ ᱫᱚ᱾ ᱦᱮᱸ᱾ ᱦᱮᱸ, ᱟᱫᱚ ᱚᱱᱟ ᱠᱚ ᱟᱯᱠᱤ ᱵᱚᱸᱜᱟ ᱠᱚ, ᱚᱱᱟ ᱠᱚ ᱚᱱᱮᱢ ᱞᱟᱹᱭ ᱠᱮᱫ, ᱱᱚᱝᱠᱟ ᱜᱮ ᱱᱚᱸᱰᱮ ᱦᱚᱸ ᱤᱧ ᱵᱟᱵᱟᱭ ᱞᱟᱹᱭᱟ, ᱵᱚᱞᱮ ᱯᱟᱹᱦᱤᱞ ᱠᱚ ᱯᱩᱡᱟᱹᱜ ᱠᱟᱱ ᱛᱟᱦᱮᱱᱟ ᱟᱞᱮ ᱴᱷᱮᱡ ᱦᱚᱸ᱾ ᱟᱫᱚ ᱱᱮᱛᱟᱨ ᱫᱚ ᱮᱱᱛᱮ ᱤᱧ ᱫᱚ ᱵᱟᱹᱧ ᱧᱮᱞ ᱛᱤᱭᱟᱹᱜ ᱠᱟᱫᱟ, ᱚᱱᱟ ᱠᱚᱫᱚ ᱠᱷᱟᱹᱞᱤ ᱚᱱᱠᱟ ᱞᱟᱹᱭᱤᱧ ᱟᱸᱡᱚᱢ ᱠᱟᱫᱮᱭᱟ᱾ ᱟᱫᱚ ᱜᱚᱲᱟ ᱨᱮ ᱪᱤᱞᱤ ᱥᱩᱠᱨᱤ ᱥᱮ ᱪᱤᱞᱤ ᱠᱚ ᱯᱩᱡᱟᱹᱭᱮᱫᱮ ᱛᱟᱦᱮᱸᱜᱼᱟ᱾ ᱦᱮᱸ, ᱥᱩᱠᱨᱤ ᱯᱩᱡᱟᱹ᱾ ᱚᱠᱚᱭ ᱫᱚ ᱥᱩᱠᱨᱤ, ᱚᱠᱚᱭ ᱫᱚ, ᱟᱞᱮ ᱫᱚ ᱥᱤᱢ᱾ ᱦᱮᱸ᱾ ᱟᱨᱟᱜ ᱥᱤᱢ᱾ ᱦᱮᱸ᱾ ᱡᱤᱛᱱᱟ ᱵᱷᱤ ᱟᱞᱮ ᱠᱷᱟᱱᱫᱟᱱ ᱞᱮ ᱦᱩᱭᱩᱜᱼᱟ ᱢᱤᱫᱴᱷᱮᱡ, ᱩᱱ ᱦᱤᱞᱳᱜ ᱫᱚᱞᱮ ᱡᱟᱣᱨᱟᱜᱼᱟ᱾ ᱦᱮᱸ, ᱦᱮᱸ᱾ ᱥᱮᱛᱟᱜ ᱠᱷᱚᱡ ᱫᱚ ᱟᱹᱭᱩᱵ ᱫᱷᱟᱹᱵᱤᱡ, ᱵᱚᱞᱮ ᱟᱹᱣᱨᱤ ᱯᱩᱡᱟᱹ ᱫᱷᱟᱹᱵᱤᱡ, ᱟᱹᱣᱨᱤ ᱡᱚᱢ ᱫᱷᱟᱹᱵᱤᱡ ᱫᱚ ᱡᱟᱦᱟᱸᱭ ᱥᱚᱸᱜᱮ ᱨᱚᱲ ᱵᱟᱝ ᱜᱟᱱᱚᱜᱼᱟ᱾ ᱦᱮᱸ, ᱦᱮᱸ᱾ ᱚᱱᱠᱟ᱾ ᱦᱮᱸ, ᱟᱫᱚ ᱤᱧ ᱫᱚᱧ ᱫᱩᱲᱩᱵ ᱧᱟᱢ ᱟᱠᱟᱫᱟ᱾ ᱦᱮᱸ, ᱟᱫᱚ ᱚᱱᱟ ᱫᱚ ᱟᱹᱰᱤ ᱫᱤᱱ ᱠᱷᱚᱡ ᱜᱮᱠᱚ ᱵᱟᱹᱜᱤ ᱠᱟᱜᱼᱟ ᱟᱞᱮ ᱴᱷᱮᱡ ᱦᱚᱸ᱾ ᱟᱫᱚ ᱮᱱᱛᱮ ᱟᱞᱮ ᱜᱷᱟᱨᱚᱸᱡᱽ ᱨᱮᱦᱚᱸ, ᱟᱫᱚ ᱱᱚᱝᱠᱟ ᱜᱮ ᱟᱞᱮ ᱛᱤᱱᱟᱹᱜ ᱜᱷᱟᱨᱚᱸᱡᱽ ᱞᱮ ᱦᱩᱭᱩᱜ ᱠᱟᱱᱟ, ᱟᱞᱮ ᱠᱷᱟᱱᱫᱟᱱ ᱨᱮ, ᱟᱫᱚ ᱡᱚᱛᱚ ᱢᱤᱞᱟᱹᱣ ᱠᱟᱛᱮ ᱚᱱᱠᱟ ᱮᱱᱛᱮ ᱤᱧ ᱵᱟᱵᱟᱭ ᱞᱟᱹᱭᱟ, ᱱᱚᱝᱠᱟ ᱯᱩᱡᱟᱹᱜ ᱠᱟᱱ ᱛᱟᱦᱮᱱᱟ, ᱱᱚᱝᱠᱟ ᱵᱚᱸᱜᱟ ᱦᱩᱭᱩᱜ ᱠᱟᱱ ᱛᱟᱦᱮᱱᱟ, ᱟᱨ ᱥᱩᱠᱨᱤ ᱥᱮ ᱪᱤᱞᱤ ᱫᱟᱲᱮ ᱦᱩᱭᱩᱜ ᱠᱟᱱ ᱛᱟᱦᱮᱱᱟ᱾ ᱟᱫᱚ ᱤᱧ ᱫᱚ ᱵᱟᱹᱧ ᱧᱮᱞ ᱛᱤᱭᱟᱹᱜ ᱠᱟᱫᱟ, ᱱᱚᱣᱟ ᱠᱚᱫᱚ ᱠᱷᱟᱹᱞᱤ ᱩᱱᱤᱭ ᱞᱟᱹᱭᱟ ᱵᱚᱞᱮ ᱱᱚᱝᱠᱟ ᱟᱵᱚ ᱜᱷᱟᱨᱚᱸᱡᱽ ᱨᱮ ᱛᱟᱦᱮᱸ ᱠᱟᱱᱟ᱾ ᱟᱫᱚ ᱱᱤᱭᱟᱹ ᱠᱚᱜᱮ ᱮᱭᱥᱟ ᱵᱟᱛ ᱫᱚ ᱵᱟᱝ ᱠᱟᱱᱟ, ᱡᱟᱱᱠᱟᱨᱤ ᱫᱚ ᱩᱱᱠᱩ ᱵᱚᱸᱜᱟ ᱠᱚᱣᱟᱜ ᱦᱚᱸ ᱵᱟᱰᱟᱭ ᱧᱚᱜ ᱜᱮᱭᱟ, ᱵᱟᱝ ᱫᱚ ᱵᱟᱝ᱾ ᱟᱫᱚ ᱚᱱᱟ ᱨᱮᱱ, ᱚᱱᱟ ᱠᱟᱹᱢᱤ ᱨᱮᱱᱟᱜ ᱥᱟᱯᱷᱚᱞ ᱵᱟᱹᱱᱩᱜᱼᱟ, ᱟᱸᱡᱚᱢ, ᱥᱚᱛ ᱠᱟᱹᱢᱤ ᱵᱟᱝ ᱠᱟᱱᱟ᱾ ᱦᱮᱸ, ᱦᱮᱸ᱾ ᱦᱮᱸ, ᱮᱱᱛᱮ ᱟᱨ ᱱᱚᱜᱼᱚᱭ ᱟᱞᱮ ᱜᱷᱟᱨᱚᱸᱡᱽ ᱨᱮᱦᱚᱸ ᱱᱚᱜᱼᱚᱭ ᱟᱭᱢᱟ ᱫᱤᱱ ᱠᱷᱚᱱ ᱚᱱᱟ ᱵᱟᱹᱜᱤ ᱠᱟᱱᱟ, ᱟᱨ ᱪᱮᱫ ᱤᱭᱟᱹ ᱛᱮᱠᱚ ᱵᱟᱹᱜᱤ ᱞᱮᱫᱟ, ᱟᱨ ᱵᱟᱹᱜᱤ ᱠᱟᱛᱮ ᱱᱚᱜᱼᱚᱭ ᱱᱟᱭ ᱱᱟᱯᱟᱭ ᱜᱮ ᱱᱤᱛᱚᱜ ᱦᱚᱸ ᱢᱮᱱᱟᱜᱼᱟ᱾ ᱡᱟᱦᱟᱱ ᱵᱚᱞᱮ ᱚᱱᱟᱨᱮ ᱤᱭᱟᱹ ᱠᱚᱨᱮ ᱫᱚ ᱵᱟᱝ ᱤᱭᱟᱹ ᱠᱟᱱᱟ, ᱵᱚᱞᱮ ᱫᱮᱱ ᱦᱟᱸᱜ ᱱᱚᱣᱟ ᱵᱟᱵᱚᱱ ᱯᱩᱡᱟᱹᱭᱮᱫᱟ, ᱚᱱᱟ ᱤᱭᱟᱹᱛᱮ ᱱᱚᱜᱼᱚᱭ ᱵᱮᱥ ᱥᱩᱞᱩᱠ ᱢᱮᱱᱟᱜᱼᱟ ᱜᱷᱟᱨᱚᱸᱡᱽ ᱨᱮ, ᱚᱱᱠᱟ ᱫᱚ ᱵᱟᱹᱱᱩᱜᱼᱟ᱾ ᱱᱚᱜᱼᱚᱭ ᱟᱭᱢᱟ ᱫᱤᱱ ᱠᱷᱚᱱ ᱱᱟᱭ ᱱᱟᱯᱟᱭ ᱜᱮ ᱢᱮᱱᱟᱜ ᱞᱮᱭᱟ᱾ ᱡᱮᱭᱥᱮ ᱠᱤ ᱥᱚᱛ ᱠᱟᱹᱢᱤ ᱫᱚ ᱟᱵᱚ ᱫᱚ ᱥᱚᱛ ᱨᱮᱱ ᱦᱚᱲ ᱠᱟᱱᱟ ᱵᱚ, ᱥᱚᱛ ᱡᱩᱜᱽ ᱨᱮᱱᱟᱜ ᱟᱹᱨᱤᱪᱟᱹᱞᱤ, ᱥᱚᱛ ᱵᱮᱣᱦᱟᱨ, ᱥᱚᱛ ᱛᱟᱲᱟᱢ, ᱥᱚᱛ ᱠᱟᱹᱢᱤ ᱨᱮᱱᱟᱜ ᱟᱹᱨᱤᱪᱟᱹᱞᱤ ᱟᱵᱚ ᱥᱟᱱᱛᱟᱞ ᱥᱚᱢᱟᱡᱽ ᱨᱮᱱ, ᱟᱵᱚ ᱫᱚᱵᱚ ᱨᱟᱹᱜᱷᱩᱠᱩᱞ ᱨᱮᱱ ᱦᱚᱲ ᱠᱟᱱᱟ᱾ ᱟᱸᱡᱚᱢ? ᱨᱟᱹᱜᱷᱩᱠᱩᱞ, ᱨᱟᱹᱜᱷᱩᱠᱩᱞ ᱫᱚ ᱪᱮᱫ ᱠᱚ ᱢᱮᱛᱟᱜ ᱠᱟᱱᱟ? ᱨᱟᱢ ᱨᱮᱱ ᱫᱚᱥᱨᱚᱛᱷ ᱟᱡ ᱵᱟᱵᱟ, ᱮᱱᱛᱮ ᱨᱟᱢ ᱨᱮᱱ ᱟᱡ ᱵᱟᱵᱟ ᱫᱚᱥᱨᱚᱛᱷ, ᱟᱨ ᱫᱚᱥᱨᱚᱛᱷ ᱨᱮᱱ ᱟᱡ ᱵᱟᱵᱟ ᱫᱚ ᱨᱟᱹᱜᱷᱩ᱾ ᱟᱨ ᱟᱫᱚ ᱟᱵᱚ ᱫᱚ ᱨᱟᱹᱜᱷᱩᱠᱩᱞ ᱨᱮᱱ ᱦᱚᱲ ᱠᱟᱱᱟ ᱵᱚ᱾ ᱨᱟᱹᱜᱷᱩᱠᱩᱞ ᱨᱮᱱ ᱠᱟᱱᱟ ᱵᱚᱞᱮ ᱢᱮᱱ ᱠᱟᱫᱟᱭ, ᱯᱟᱨᱟᱱ ᱡᱟᱭ ᱛᱚ ᱵᱚᱪᱚᱱ ᱱᱟ ᱡᱟᱭ᱾ ᱦᱮᱸ, ᱯᱟᱨᱟᱱ ᱡᱟᱭ ᱵᱚᱪᱚᱱ ᱱᱟ ᱡᱟᱭ᱾ ᱟᱫᱚ ᱚᱱᱠᱟ ᱞᱮᱠᱟᱱ ᱟᱵᱚ ᱴᱷᱮᱱ ᱦᱮᱱᱟᱜᱼᱟ, ᱚᱱᱟᱛᱮ ᱢᱮᱱ ᱠᱟᱫᱟ, ᱪᱟᱸᱫᱚ ᱪᱟᱸᱫᱚᱧ ᱦᱚᱦᱚ ᱞᱮᱫᱟ, ᱪᱟᱸᱫᱚ ᱱᱚᱰᱮ ᱵᱟᱹᱱᱩᱭᱟ, ᱪᱟᱸᱫᱚ ᱦᱮᱱᱟᱭ ᱥᱮᱨᱢᱟ ᱯᱩᱨᱤ ᱨᱮ᱾ ᱪᱟᱸᱫᱚ ᱡᱩᱫᱤᱢ ᱧᱟᱢᱮᱭᱟ ᱢᱮᱱᱠᱷᱟᱱ ᱫᱷᱚᱨᱚᱢ ᱫᱷᱚᱨᱚᱢ ᱨᱚᱲ ᱢᱮ, ᱪᱟᱸᱫᱚ ᱦᱮᱱᱟᱭᱟ ᱟᱢ ᱥᱚᱸᱜᱮ ᱨᱮ᱾ ᱟᱵᱚ ᱴᱷᱮᱱ ᱫᱚ ᱨᱚᱲ ᱫᱚ ᱟᱹᱰᱤ ᱟᱡᱤᱵ ᱠᱟᱛᱷᱟ ᱢᱮᱱᱟᱜ ᱛᱟᱵᱚᱱᱟ᱾ ᱦᱮᱸ, ᱟᱫᱚ ᱨᱚᱲ ᱦᱤᱥᱟᱹᱵ ᱛᱮ ᱟᱵᱚ ᱱᱚᱰᱮ ᱵᱟᱵᱚ ᱠᱟᱹᱢᱤ ᱫᱟᱲᱮᱭᱟᱜ ᱠᱟᱱᱟ᱾ ᱦᱮᱸ, ᱚᱱᱟ ᱫᱚᱢ ᱯᱟᱞᱚᱱᱟ ᱛᱚᱵᱮ ᱵᱟᱝ ᱚᱱᱠᱟ ᱜᱮ? ᱦᱮᱸ, ᱟᱫᱚ ᱚᱱᱠᱟ ᱞᱮᱠᱟᱛᱮ ᱟᱵᱚ ᱢᱟᱱᱣᱟ ᱵᱟᱵᱚ ᱪᱟᱞᱟᱣ ᱫᱟᱲᱮᱭᱟᱜ ᱠᱟᱱᱟ᱾ ᱟᱨ ᱠᱟᱛᱷᱟ ᱫᱚ ᱮᱱᱛᱮ ᱟᱭᱢᱟ ᱰᱷᱮᱨ ᱠᱟᱛᱷᱟ ᱢᱮᱱᱟᱜ ᱧᱚᱜ, ᱟᱫᱚ ᱩᱱᱤ ᱡᱟᱭ ᱨᱚᱲᱮᱫ ᱠᱟᱱ, ᱟᱞᱟᱝ ᱡᱚ ᱟᱢ ᱡᱮᱥᱮ ᱤᱧ ᱨᱚᱲ ᱮᱫᱟ, ᱟᱢᱮᱢ ᱟᱸᱡᱚᱢ ᱧᱚᱜ ᱮᱫ ᱛᱤᱧᱟᱹ, ᱠᱟᱛᱷᱟᱢ ᱵᱩᱡᱷᱟᱹᱣᱮᱫ ᱛᱤᱧᱟᱹ, ᱥᱮ ᱟᱢ ᱚᱠᱟᱴᱟᱜ ᱮᱢ ᱨᱚᱲ ᱮᱫᱟ, ᱤᱧ ᱠᱟᱛᱷᱟᱧ ᱟᱸᱡᱚᱢ ᱧᱚᱜ, ᱩᱱᱤ ᱢᱟ ᱨᱚᱲ ᱛᱩᱞᱩᱡ ᱠᱟᱛᱷᱟᱭ ᱴᱟᱹᱯᱤᱜ ᱠᱟᱱ, ᱚᱱᱠᱟ ᱫᱚ ᱠᱟᱛᱷᱟ ᱫᱚ ᱡᱩᱨᱤ ᱞᱮᱠᱟ ᱫᱚ ᱵᱟᱹᱧ ᱧᱮᱞᱮᱫ ᱠᱟᱱ᱾ ᱡᱩᱨᱤ ᱫᱚ ᱚᱠᱟᱨᱮ ᱡᱩᱨᱤᱜᱼᱟ? ᱡᱚᱛᱚ ᱠᱷᱚᱡ ᱞᱟᱦᱟ ᱨᱮᱢᱟ ᱟᱢ ᱢᱟ ᱚᱸᱰᱮ ᱮᱥᱮᱫ ᱠᱮᱫ ᱢᱮᱭᱟ ᱛᱷᱚᱨ, ᱟᱢᱮᱢ ᱢᱮᱛᱟᱢ ᱠᱟᱱᱟ, ᱚᱱᱮᱢ ᱢᱮᱱ ᱠᱮᱫᱟ ᱵᱟᱵᱟ ᱯᱚᱱᱟ ᱦᱟᱸᱥᱫᱟ᱾ ᱟᱫᱚ ᱩᱱᱤ ᱵᱟᱵᱟ ᱨᱚᱲ ᱜᱮᱪᱚᱭ ᱤᱫᱽᱨᱤᱭᱟᱜ ᱠᱟᱱ᱾ ᱦᱮᱸ᱾ ᱩᱱᱤ ᱫᱚ ᱮᱱᱛᱮᱫ ᱚᱱᱟ ᱫᱚ ᱮᱱᱛᱮᱫ ᱤᱫᱽᱨᱤᱭᱟᱜ ᱠᱟᱱᱟ, ᱵᱟᱠᱷᱟᱡ ᱫᱚ ᱡᱟᱦᱟᱸᱭ ᱠᱚ ᱢᱮᱛᱟ ᱠᱚᱣᱟ ᱜᱩᱨᱩ ᱵᱟᱵᱟ, ᱦᱮᱸ? ᱦᱮᱸ, ᱦᱮᱸ, ᱵᱟᱵᱟ ᱨᱚᱲ ᱫᱚ ᱡᱟᱦᱟᱱ ᱤᱫᱽᱨᱤ ᱠᱟᱛᱷᱟ ᱫᱚ ᱵᱟᱝ ᱠᱟᱱᱟ᱾ ᱵᱟᱵᱟ ᱧᱚᱜ ᱨᱚᱲ ᱫᱚ ᱢᱤᱫᱴᱮᱱ ᱢᱟᱱ ᱢᱟᱱᱚᱛ ᱨᱮᱭᱟᱜ ᱠᱟᱛᱷᱟ ᱠᱟᱱᱟ᱾ ᱡᱟᱦᱟᱸᱭᱴᱟᱜ ᱜᱮ ᱵᱟᱵᱟᱣᱟᱭ ᱫᱚ ᱮᱱᱛᱮᱫ ᱚᱱᱟ ᱫᱚ ᱢᱟᱱ ᱥᱚᱢᱢᱟᱱ ᱨᱮᱭᱟᱜ ᱠᱟᱛᱷᱟ ᱠᱟᱱᱟ ᱛᱷᱚ᱾ ᱟᱫᱚ ᱟᱞᱮ ᱫᱚ ᱱᱚᱛᱮ ᱫᱚ ᱮᱱᱛᱮᱫ ᱡᱟᱦᱟᱱᱟᱜ ᱜᱮ, ᱡᱟᱦᱟᱱᱟᱜ ᱠᱟᱛᱷᱟ ᱨᱮᱜᱮ ᱵᱟᱵᱟ ᱜᱮ ᱨᱚᱲ ᱦᱩᱭᱩᱜ ᱠᱟᱱᱟ, ᱥᱮ ᱜᱚᱜᱚ ᱦᱚᱸ ᱜᱚᱜᱚ ᱜᱮ᱾ ᱚᱠᱚᱭᱴᱟᱜ ᱢᱤᱫᱴᱮᱡ ᱟᱵᱚ ᱥᱚᱢᱟᱡᱽ ᱨᱮᱫᱚ ᱚᱠᱚᱭᱴᱟᱜ ᱟᱢᱨᱮᱱ ᱡᱩᱨᱤ ᱜᱚᱜᱚ ᱠᱟᱱ ᱛᱟᱢᱟᱭ, ᱟᱢ ᱢᱚᱬᱮ ᱦᱚᱲ ᱛᱮᱠᱚ ᱡᱤᱢᱟᱹ ᱟᱠᱟᱫ ᱢᱮᱭᱟ, ᱥᱤᱸᱫᱩᱨ ᱠᱟᱣᱫᱮᱭᱟᱢ, ᱟᱨ ᱩᱱᱤ ᱟᱢᱨᱮᱱ ᱡᱩᱨᱤ ᱜᱚᱜᱚ ᱦᱩᱭᱩᱜ ᱠᱟᱱᱟ, ᱩᱱᱤ ᱜᱮ ᱢᱤᱫᱴᱮᱡ ᱟᱢᱨᱮᱱ ᱜᱚᱜᱚ ᱫᱚᱭ ᱦᱩᱭᱩᱜ ᱠᱟᱱᱟ᱾ ᱦᱮᱸ᱾ ᱡᱩᱨᱤ ᱜᱚᱜᱚ, ᱵᱟᱹᱠᱤ ᱫᱚ ᱟᱢ ᱫᱚ ᱜᱚᱜᱚ ᱞᱮᱠᱟ ᱢᱟᱱᱟᱣ ᱠᱚᱢ᱾ ᱦᱮᱸ᱾ ᱟᱨ ᱟᱢᱨᱮᱱ ᱠᱩᱲᱤ ᱜᱤᱫᱽᱨᱟᱹ ᱢᱟᱹᱭ ᱞᱮᱠᱟ ᱢᱟᱱᱟᱣ ᱠᱚᱢ᱾ ᱦᱮᱸ, ᱦᱮᱸ᱾ ᱟᱪᱪᱷᱟ, ᱤᱥᱠᱮ ᱵᱟᱫ ᱠᱚᱲᱟ ᱜᱤᱫᱽᱨᱟᱹ ᱨᱮᱦᱚᱸ ᱚᱠᱚᱭ ᱫᱚ ᱵᱟᱹᱵᱩ ᱞᱮᱠᱟ ᱢᱟᱱᱟᱣᱮᱢ, ᱠᱟᱹᱴᱤᱡ ᱠᱟᱱ ᱠᱷᱟᱡ, ᱟᱨ ᱠᱷᱟᱡ ᱫᱚ ᱡᱚᱛᱚ ᱜᱮ ᱵᱟᱵᱟ ᱞᱮᱠᱟᱱ ᱦᱚᱲ ᱠᱟᱱᱟ ᱠᱚ᱾ ᱚᱱᱟ ᱫᱚ ᱪᱮᱫ ᱟᱯᱱᱟᱨᱟᱜ ᱥᱟᱱᱛᱟᱞ ᱡᱟᱹᱛᱤ ᱨᱮᱱᱟᱜ ᱨᱤᱛᱤ ᱨᱮᱣᱟᱡᱽ ᱵᱚᱞᱮ ᱢᱚᱡᱽ ᱛᱟᱦᱮᱱᱟ᱾ ᱢᱚᱡᱽ ᱛᱟᱦᱮᱱᱟ ᱟᱨ ᱚᱱᱟ ᱡᱟᱦᱟᱸ ᱨᱮ ᱱᱚᱡᱚᱨ ᱵᱟᱝ ᱰᱟᱞᱟᱜᱼᱟ᱾ ᱚᱱᱟ ᱤᱭᱟᱹᱛᱮ ᱱᱤᱭᱟᱹ ᱠᱚ ᱨᱤᱛᱤ ᱨᱮᱣᱟᱡᱽ ᱮᱱᱟᱱ ᱠᱷᱚᱡ ᱜᱮ ᱨᱚᱲ ᱦᱮᱡ ᱟᱠᱟᱱᱟ ᱟᱨ ᱥᱟᱯᱲᱟᱣ ᱦᱮᱡ ᱟᱠᱟᱱᱟ᱾ ᱟᱨ ᱡᱚᱛᱚ ᱦᱚᱲ ᱜᱮᱪᱚ ᱚᱱᱠᱟ ᱜᱮ, ᱢᱟᱱ ᱞᱮ ᱮᱠᱮᱱ ᱟᱯᱮ ᱥᱮᱫ ᱢᱚᱛᱚ ᱦᱚᱸ ᱵᱟᱝ, ᱱᱚᱛᱮ ᱦᱚᱸ ᱚᱱᱠᱟ ᱜᱮ ᱵᱟᱵᱟ ᱟᱨ ᱜᱚᱜᱚ ᱜᱮ ᱨᱚᱲ ᱦᱩᱭᱩᱜ ᱠᱟᱱᱟ᱾ ᱡᱮᱭᱥᱮ ᱩᱢᱮᱨ ᱦᱤᱥᱟᱹᱵ ᱛᱮ, ᱟᱨ ᱤᱧ ᱦᱚᱸ ᱚᱱᱠᱟ ᱜᱮ ᱡᱟᱦᱟᱸᱭᱴᱟᱜ ᱩᱢᱮᱨ ᱦᱤᱥᱟᱹᱵ ᱛᱮ ᱡᱟᱦᱟᱸᱢ ᱧᱮᱞ ᱞᱮᱠᱷᱟᱱ, ᱛᱚᱵᱮ ᱵᱟᱵᱟ ᱦᱚᱸᱢ ᱢᱮᱱ ᱫᱟᱲᱮᱣᱟᱭ ᱠᱟᱱᱟ᱾ ᱟᱫᱚ ᱚᱠᱚᱭ ᱜᱩᱨᱩ ᱯᱩᱨᱠᱷᱟᱹ ᱠᱟᱱ ᱠᱷᱟᱡ, ᱩᱱᱤ ᱫᱚ ᱜᱩᱨᱩ ᱯᱩᱨᱠᱷᱟᱹ ᱞᱮᱠᱟ ᱜᱮ ᱰᱟᱠ ᱫᱚᱭ ᱧᱟᱢ ᱠᱮᱫᱟ, ᱩᱱᱤ ᱫᱚᱭ ᱜᱩᱨᱩ ᱵᱟᱵᱟ ᱠᱟᱱ᱾ ᱦᱮᱸ, ᱜᱩᱨᱩ ᱵᱟᱵᱟ ᱠᱟᱱᱟ᱾ ᱟᱫᱚ ᱩᱱᱤ ᱚᱱᱟ ᱠᱟᱛᱷᱟ ᱵᱟᱭ ᱵᱩᱡᱷᱟᱹᱣ ᱫᱟᱲᱮᱭᱟᱜ ᱠᱟᱱᱟ᱾ ᱩᱱᱤ ᱫᱚ ᱵᱟᱭ ᱵᱩᱡᱷᱟᱹᱣᱟ ᱚᱱᱟ ᱠᱚᱫᱚ, ᱵᱟᱭ ᱵᱩᱡᱷᱟᱹᱣᱟ, ᱚᱱᱟ ᱠᱚ ᱵᱩᱡᱷᱟᱹᱣ ᱜᱮ ᱵᱟᱹᱱᱩᱜ ᱛᱟᱭᱟ᱾ ᱟᱫᱚ ᱚᱱᱠᱟᱱ ᱦᱚᱲ ᱥᱚᱸᱜᱮ ᱴᱚᱠᱚᱨᱚᱜ ᱫᱚ ᱟᱫᱚ ᱯᱷᱟᱭᱫᱟ ᱞᱮᱠᱟ ᱫᱚ ᱵᱟᱹᱧ ᱧᱮᱞᱮᱫ ᱠᱟᱱᱟ᱾ ᱯᱷᱟᱭᱫᱟ ᱫᱚ ᱵᱟᱹᱱᱩᱜᱼᱟ ᱩᱱᱤ ᱚᱱᱠᱟᱱ ᱦᱚᱲ ᱥᱚᱸᱜᱮ ᱴᱚᱠᱚᱨᱚᱜ ᱫᱚ᱾ ᱩᱱᱤ ᱫᱚ ᱚᱱᱟ ᱠᱚᱜᱮ, ᱚᱱᱟ ᱠᱚ ᱡᱤᱱᱤᱥ ᱨᱮᱭᱟᱜ ᱜᱮᱭᱟᱱ ᱜᱮ ᱵᱟᱹᱱᱩᱜ ᱛᱟᱭᱟ᱾ ᱩᱱᱤ ᱫᱚ ᱡᱚ ᱠᱤᱛᱟᱹᱵ ᱨᱮ ᱯᱟᱲᱦᱟᱣ ᱠᱟᱱᱟ, ᱠᱤᱛᱟᱹᱵ ᱨᱮᱭᱟᱜ ᱚᱱᱮ ᱚᱠᱟ ᱠᱚ ᱪᱮᱫ ᱠᱚᱭ ᱯᱟᱲᱦᱟᱣ ᱠᱟᱫᱟ, ᱚᱱᱟ ᱠᱚᱜᱮ ᱩᱱᱤ ᱫᱚᱭ ᱵᱟᱲᱟᱭᱟ᱾ ᱟᱨ ᱱᱚᱣᱟ ᱠᱚ ᱟᱛᱳ ᱥᱚᱢᱟᱡᱽ ᱨᱮᱭᱟᱜ ᱡᱚ ᱜᱮᱭᱟᱱ ᱠᱟᱱᱟ, ᱚᱠᱟᱴᱟᱜ ᱚᱠᱚᱭ ᱥᱚᱸᱜᱮ ᱚᱠᱟ ᱞᱮᱠᱟ ᱵᱮᱵᱷᱟᱨ ᱦᱩᱭᱩᱜᱼᱟ, ᱚᱠᱚᱭᱴᱟᱜ ᱢᱟᱹᱭ ᱜᱤᱫᱽᱨᱟᱹ ᱥᱚᱸᱜᱮ, ᱵᱟᱹᱵᱩ ᱜᱤᱫᱽᱨᱟᱹ ᱥᱚᱸᱜᱮ, ᱥᱮ ᱚᱠᱚᱭ ᱚᱠᱟ ᱞᱮᱠᱟᱱ ᱥᱟᱹᱜᱟᱹᱭ ᱥᱚᱸᱜᱮ ᱚᱠᱟ ᱞᱮᱠᱟᱱ ᱵᱮᱵᱷᱟᱨ ᱦᱩᱭᱩᱜᱼᱟ, ᱚᱠᱟ ᱞᱮᱠᱟᱱ ᱦᱚᱲ ᱥᱚᱸᱜᱮᱢ ᱧᱟᱯᱟᱢᱚᱜ ᱞᱮᱱᱠᱷᱟᱱ ᱚᱠᱟ ᱞᱮᱠᱟ ᱵᱮᱵᱷᱟᱨ ᱦᱩᱭᱩᱜᱼᱟ, ᱱᱚᱣᱟ ᱠᱚᱫᱚ ᱱᱟᱥᱮ ᱱᱟᱥᱮ ᱦᱚᱸ ᱵᱟᱰᱟᱭ ᱫᱚ ᱵᱟᱹᱱᱩᱜ ᱛᱟᱭᱟ᱾ ᱟᱫᱚ ᱤᱧ ᱢᱟ ᱤᱧᱟᱹᱜ ᱦᱤᱥᱟᱹᱵ ᱨᱮᱫᱚ ᱟᱹᱭᱩᱵ ᱨᱮᱜᱮᱧ ᱵᱤᱪᱟᱹᱨ ᱠᱮᱫ ᱛᱟᱭᱟ ᱩᱱᱤᱭᱟᱜ ᱫᱚ᱾ ᱵᱤᱪᱟᱹᱨ ᱫᱚ ᱱᱤᱭᱟᱹ ᱵᱚᱞᱮᱧ ᱞᱟᱹᱭᱟᱢ ᱠᱟᱱᱟ, ᱡᱮᱭᱥᱮ ᱟᱵᱚ ᱱᱤᱛᱚᱜ ᱯᱩᱱ ᱢᱚᱬᱮ ᱴᱷᱮᱱ ᱵᱚ ᱦᱟᱹᱴᱤᱧ ᱟᱠᱟᱱ᱾ ᱟᱫᱚ ᱢᱟᱱ ᱞᱤᱭᱟ ᱚᱱᱠᱟᱱ ᱦᱚᱲᱮ ᱥᱚᱢᱯᱚᱨᱠ ᱞᱮᱱᱠᱷᱟᱡ ᱛᱚ, ᱡᱮᱭᱥᱮ ᱠᱤ ᱮᱴᱟᱜ ᱫᱷᱚᱨᱚᱢ ᱨᱮᱱ ᱥᱚᱢᱯᱚᱨᱠ, ᱩᱱᱤ ᱫᱚ ᱵᱟᱭ ᱢᱟᱱᱟᱣ ᱜᱚᱞᱟ ᱢᱟᱱᱟᱣ ᱫᱚ᱾ ᱚᱱᱟ ᱤᱧ ᱫᱚᱧ ᱵᱩᱡᱷᱟᱹᱣ ᱠᱟᱫᱟ, ᱪᱮᱫᱟᱜ ᱡᱮ ᱩᱱᱤ ᱴᱷᱮᱱ ᱤᱱᱟᱹᱜ ᱜᱮᱛᱟᱭᱟ ᱵᱩᱡᱷᱟᱹᱣ᱾ ᱤᱱᱟᱹᱜ ᱜᱮᱛᱟᱭᱟ ᱵᱩᱡᱷᱟᱹᱣ᱾ ᱟᱢ ᱩᱱᱤᱢ ᱵᱩᱡᱷᱟᱹᱣ ᱦᱚᱪᱚ ᱞᱮᱠᱷᱟᱱ ᱩᱱᱤᱭ ᱢᱮᱱᱟ, "ᱩᱨᱮ ᱱᱩᱭ ᱢᱟ ᱟᱹᱰᱤ ᱞᱟᱹᱴᱩ ᱠᱟᱛᱷᱟᱭ ᱨᱚᱲᱮᱫ ᱠᱟᱱ", ᱦᱮᱸ ᱞᱟᱜᱟᱣᱟᱭ, ᱟᱫᱚ ᱚᱱᱟᱛᱮ ᱩᱱᱤ ᱫᱚ ᱵᱟᱭ ᱦᱮᱸᱜᱟ, ᱚᱱᱟᱛᱮ ᱩᱱᱤ ᱫᱚ ᱮᱴᱟᱜ ᱜᱮᱭ ᱨᱚᱲᱟ᱾ ᱮᱴᱟᱜ ᱜᱮᱭ ᱨᱚᱲᱟ᱾ ᱦᱳᱭ᱾ ᱟᱫᱚ ᱤᱧ ᱫᱚᱧ ᱢᱮᱱᱟ, ᱵᱚᱞᱮ ᱡᱟᱦᱟᱸᱭᱟᱜ ᱜᱮ ᱠᱟᱛᱷᱟ ᱟᱸᱡᱚᱢ ᱛᱟᱭ ᱢᱮ᱾ ᱩᱱᱤ ᱴᱷᱮᱱ, ᱡᱮᱭᱥᱮ ᱡᱚᱛᱚ ᱠᱷᱚᱡ ᱞᱟᱦᱟ ᱨᱮᱫᱚ ᱩᱱᱤ ᱚᱠᱟ ᱞᱮᱠᱟᱱ ᱩᱢᱮᱨ ᱨᱮᱱ ᱠᱟᱱᱟ, ᱩᱱᱤᱭᱟᱜ ᱛᱤᱱᱟᱹᱜ ᱤᱭᱟᱹ ᱠᱟᱱᱟᱭ, ᱛᱤᱱᱟᱹᱜ ᱵᱟᱵᱟ ᱞᱮᱠᱟᱱ ᱦᱚᱲ ᱠᱟᱱᱟᱭ ᱥᱮ ᱪᱮᱫ ᱞᱮᱠᱟᱱ ᱦᱚᱲ ᱠᱟᱱᱟ᱾ ᱟᱫᱚ ᱡᱩᱫᱤ ᱵᱟᱵᱟ ᱞᱮᱠᱟᱱ ᱦᱚᱲ ᱠᱟᱱ ᱠᱷᱟᱡ, ᱩᱱᱤᱭᱟᱜ ᱫᱚ ᱯᱩᱨᱟᱹ ᱟᱸᱡᱚᱢ ᱛᱟᱭ ᱢᱮ, ᱩᱱᱤ ᱴᱷᱮᱱ ᱦᱚᱸ ᱟᱹᱰᱤ ᱰᱷᱮᱨ ᱠᱟᱛᱷᱟᱢ ᱪᱮᱫ ᱫᱟᱲᱮᱭᱟᱜᱼᱟ᱾ ᱟᱫᱚ ᱠᱟᱛᱷᱟᱢ ᱪᱮᱫ ᱫᱟᱲᱮᱭᱟᱜᱼᱟ᱾ ᱟᱫᱚ ᱟᱢ ᱢᱤᱢᱤᱫ ᱜᱚᱴᱮᱡ ᱩᱱᱤ ᱚᱠᱟ ᱴᱷᱮᱡ ᱪᱚ ᱟᱫᱷᱟᱱᱟᱜ ᱫᱚ ᱵᱟᱹᱲᱤᱡ ᱦᱚᱸ ᱛᱟᱦᱮᱱ ᱠᱟᱱᱟ, ᱵᱚᱞᱮ ᱚᱠᱟᱴᱟᱜ ᱫᱚ, ᱟᱫᱚ ᱚᱱᱟ ᱠᱚ ᱡᱚᱛᱚ ᱟᱸᱡᱚᱢ ᱛᱟᱭ ᱢᱮ᱾ ᱟᱫᱚ ᱛᱤᱱᱟᱹᱜ ᱢᱚᱡᱟᱜ ᱡᱤᱱᱤᱥ ᱢᱮᱱᱟᱜᱼᱟ, ᱚᱱᱟ ᱟᱯᱱᱟᱨ ᱛᱟᱭ ᱢᱮ, ᱟᱨ ᱚᱠᱟ ᱠᱚ ᱵᱟᱹᱲᱤᱡᱼᱟ, ᱚᱱᱟ ᱫᱚ ᱤᱭᱟᱹ ᱛᱟᱭ ᱢᱮ᱾ ᱮᱠᱮᱱ ᱟᱢ ᱵᱟᱹᱲᱤᱡ ᱧᱮᱞ ᱛᱮᱜᱮ ᱩᱱᱤ ᱢᱤᱫᱴᱟᱝ ᱡᱤᱱᱤᱥ, ᱢᱤᱫᱴᱟᱝ ᱵᱟᱹᱲᱤᱡ ᱢᱮᱱᱟᱜ ᱛᱟᱭᱟ, ᱚᱱᱟᱜᱮ ᱟᱢ ᱠᱷᱚᱫᱟᱣ ᱨᱮᱢ ᱛᱟᱦᱮᱱ ᱠᱷᱟᱡ ᱫᱚ ᱢᱚᱡᱽ ᱡᱤᱱᱤᱥ ᱵᱟᱢ ᱧᱟᱢ ᱫᱟᱲᱮᱭᱟᱜᱼᱟ ᱛᱷᱚ᱾ ᱟᱫᱚ ᱱᱚᱜᱼᱚᱭ ᱱᱤᱭᱟᱹ ᱦᱩᱫᱤᱥ ᱵᱟᱹᱱᱩᱜᱼᱟ᱾ ᱟᱨ ᱚᱱᱟᱛᱮ ᱢᱮᱱ ᱠᱟᱫᱟ, ᱨᱟᱢ ᱨᱮᱱᱟᱜ ᱜᱩᱱ ᱢᱚᱱᱛᱚᱨ ᱚᱠᱚᱭ ᱞᱟᱹᱭᱟ ᱦᱮᱨᱮ ᱟᱨ ᱱᱚᱣᱟ ᱨᱮᱱᱟᱜ ᱛᱷᱟᱣ ᱵᱟᱹᱱᱩᱜᱼᱟ᱾ ᱨᱚᱛᱱᱚᱠᱟᱨ ᱢᱟᱦᱟᱯᱟᱯᱤ ᱪᱷᱟᱱᱰᱟᱞ ᱢᱩᱱᱤ ᱫᱚᱥᱚᱨᱟᱛ ᱨᱟᱢ ᱨᱚᱲ ᱠᱷᱚᱱ ᱯᱟᱯ ᱠᱷᱚᱱᱮ ᱪᱷᱩᱰᱟᱹᱣ ᱞᱮᱱᱟ, ᱫᱷᱟᱹᱨᱛᱤ ᱨᱮ ᱡᱩᱜᱮ ᱡᱩᱜᱽ ᱠᱟᱛᱷᱟ ᱛᱟᱦᱮᱱᱟ᱾ ᱟᱫᱚ ᱨᱟᱢ ᱨᱮᱱᱟᱜ ᱜᱩᱱ ᱢᱚᱱᱛᱚᱨ ᱚᱠᱚᱭ ᱞᱟᱹᱭᱟ ᱦᱮᱨᱮ ᱦᱟᱭ, ᱱᱚᱣᱟ ᱨᱮᱱᱟᱜ ᱛᱷᱟᱣ ᱵᱟᱹᱱᱩᱜᱼᱟ᱾ ᱵᱚᱞᱮ ᱩᱱ ᱢᱟᱨᱟᱝ ᱟᱸᱛ ᱠᱟᱱᱟ, ᱟᱸᱛ ᱜᱮ ᱵᱟᱹᱱᱩᱜᱼᱟ᱾ ᱦᱮᱸ᱾ ᱟᱫᱚ ᱟᱹᱰᱤ ᱰᱷᱮᱨ ᱠᱟᱛᱷᱟ ᱢᱮᱱᱟᱜᱼᱟ ᱟᱵᱚ ᱨᱟᱢᱟᱭᱚᱱ ᱨᱮ᱾ ᱟᱵᱚ ᱦᱚᱲ ᱦᱚᱯᱚᱱ ᱫᱚ ᱯᱟᱲᱦᱟᱜ ᱠᱟᱱ ᱜᱮᱭᱟ ᱠᱚ, ᱟᱹᱰᱤ ᱟᱸᱴ ᱜᱮᱠᱚ ᱯᱟᱲᱦᱟᱣ ᱨᱟᱠᱟᱵᱚᱜ ᱠᱟᱱᱟ, ᱞᱮᱠᱤᱱ ᱨᱟᱢᱟᱭᱚᱱ ᱢᱮᱱᱟᱜᱼᱟ, ᱥᱤᱵ ᱯᱩᱨᱟᱱ ᱢᱮᱱᱟᱜᱼᱟ, ᱵᱤᱥᱱᱩ ᱯᱩᱨᱟᱱ ᱢᱮᱱᱟᱜᱼᱟ, ᱥᱮ ᱜᱤᱛᱟ ᱢᱮᱱᱟᱜᱼᱟ, ᱱᱤᱭᱟᱹ ᱠᱚ ᱛᱮᱫᱚ ᱵᱟᱠᱚ ᱪᱟᱞᱟᱜᱼᱟ᱾ ᱦᱮᱸ, ᱟᱨ ᱱᱚᱰᱮ ᱱᱤᱭᱟᱹ ᱯᱟᱲᱦᱟᱣ ᱞᱮᱠᱷᱟᱱ ᱢᱟ ᱚᱱᱮ ᱩᱱᱠᱩ ᱠᱚ ᱫᱮᱵᱤ ᱫᱮᱵᱛᱟ ᱨᱮᱱᱟᱜ ᱠᱟᱛᱷᱟ ᱦᱤᱡᱩᱜᱼᱟ᱾ ᱟᱭᱢᱟ ᱥᱮᱫ ᱠᱷᱚᱱ ᱯᱟᱹᱥᱩᱲ ᱦᱩᱭᱩᱜᱼᱟ, ᱡᱚᱢ ᱠᱚ, ᱧᱩ ᱠᱚ, ᱨᱚᱲ ᱠᱚ ᱩᱪᱤᱛᱚᱜᱼᱟ᱾ ᱵᱟᱝ, ᱟᱨ ᱚᱱᱟ ᱠᱚ ᱤᱭᱟᱹ ᱨᱮᱫᱚ ᱡᱮᱭᱥᱮ ᱚᱱᱟ ᱪᱟᱦᱮ ᱨᱟᱢᱟᱭᱚᱱᱮᱢ ᱯᱟᱲᱦᱟᱣ, ᱪᱟᱦᱮ ᱥᱤᱵ ᱯᱩᱨᱟᱱᱮᱢ ᱯᱟᱲᱦᱟᱣ ᱥᱮ ᱵᱟᱢ ᱯᱟᱲᱦᱟᱣ, ᱚᱱᱟ ᱠᱚ ᱵᱟᱢ ᱯᱟᱲᱦᱟᱣ ᱨᱮᱦᱚᱸ ᱟᱵᱚ ᱥᱚᱢᱟᱡᱽ ᱨᱮ ᱢᱮᱱᱟᱜᱼᱟ ᱛᱷᱚᱨ, ᱚᱱᱟ ᱠᱚ ᱩᱱᱠᱩ ᱠᱚ ᱢᱮᱱᱟᱜ ᱠᱚᱣᱟ ᱟᱵᱚ ᱥᱚᱢᱟᱡᱽ ᱨᱮ᱾ ᱟᱢᱟᱜ ᱥᱚᱢᱟᱡᱽ ᱨᱮ ᱡᱩᱫᱤ ᱟᱢᱟᱜ ᱟᱯᱱᱟᱨᱟᱜ ᱥᱚᱢᱟᱡᱽ, ᱱᱚᱣᱟ ᱥᱟᱱᱛᱟᱞ ᱥᱚᱢᱟᱡᱽ ᱨᱮᱜᱮ ᱡᱩᱫᱤᱢ ᱚᱫᱷᱭᱚᱭᱚᱱ ᱞᱮᱠᱟᱨᱮᱢ ᱯᱟᱲᱦᱟᱣ ᱞᱮᱱᱠᱷᱟᱱ, ᱚᱱᱟ ᱠᱚ ᱠᱤᱛᱟᱹᱵ ᱨᱮᱭᱟᱜ ᱯᱟᱲᱦᱟᱣ ᱨᱮᱭᱟᱜ ᱩᱱᱟᱹᱜ ᱡᱟᱹᱨᱩᱲ ᱵᱟᱹᱱᱩᱜᱼᱟ, ᱱᱚᱸᱰᱮ ᱜᱮ ᱩᱱᱠᱩ ᱠᱚᱢ ᱧᱟᱢ ᱪᱟᱵᱟ ᱠᱚᱣᱟ᱾ ᱵᱟᱝ ᱛᱮ, ᱚᱱᱟ ᱜᱮ, ᱚᱱᱟ ᱢᱟ ᱴᱷᱤᱠ ᱠᱟᱛᱷᱟ ᱜᱮᱢ ᱢᱮᱱ ᱠᱮᱫ, ᱚᱱᱟᱧ ᱯᱟᱹᱛᱭᱟᱹᱣᱟᱜ ᱛᱟᱢ ᱜᱮ᱾ ᱦᱳᱭ᱾ ᱱᱤᱭᱟᱹ ᱢᱟ ᱤᱧ ᱫᱚ ᱡᱮᱥᱮ ᱟᱫᱚᱢ ᱦᱚᱲ ᱠᱚ ᱯᱟᱲᱦᱟᱜ ᱠᱟᱱᱟ ᱛᱚ, ᱟᱫᱚ ᱰᱷᱮᱨ ᱠᱤᱛᱟᱹᱵ ᱵᱟᱠᱚ ᱧᱮᱞᱟ, ᱠᱤᱛᱟᱹᱵ ᱮᱴᱟᱜ ᱠᱚ ᱞᱟᱦᱟ ᱵᱟᱲᱟ ᱜᱚᱫ ᱮᱫᱟ᱾ ᱦᱮᱸ, ᱟᱫᱚ ᱚᱱᱛᱮ ᱠᱚ ᱴᱟᱱᱟᱣ ᱤᱫᱤ ᱦᱩᱭᱩᱜ ᱠᱟᱱᱟ᱾ ᱦᱮᱸ, ᱮᱱᱛᱮ ᱚᱱᱠᱟ ᱠᱟᱛᱮ ᱢᱟ ᱮᱱᱛᱮ ᱰᱷᱮᱨᱤ ᱱᱤᱛᱚᱜ ᱫᱚᱠᱚ ᱚᱞ ᱠᱟᱫᱟ ᱛᱚ, ᱡᱟᱦᱟᱸᱭ ᱜᱮ ᱦᱤᱱᱟᱹ ᱱᱤᱭᱟᱹ ᱠᱚ ᱚᱞ ᱠᱟᱫᱟ, ᱟᱫᱚ ᱚᱱᱛᱮ ᱜᱮ ᱦᱚᱸᱠᱚ ᱤᱭᱟᱹ ᱠᱟᱱ ᱜᱮᱭᱟ᱾ ᱟᱨ ᱱᱤᱛᱚᱜ ᱥᱚᱢᱟᱡᱽ ᱨᱮᱦᱚᱸ ᱚᱱᱠᱟ ᱜᱮ ᱪᱟᱞᱟᱜ ᱠᱟᱱᱟ᱾ ᱟᱫᱚ ᱟᱥᱚᱞ ᱡᱚᱥ ᱛᱮ ᱚᱠᱟ ᱮᱛᱚᱦᱚᱵ ᱠᱷᱚᱡ ᱟᱵᱚ ᱥᱚᱢᱟᱡᱽ ᱨᱮ ᱪᱟᱞᱟᱣ ᱦᱤᱡᱩᱜ ᱠᱟᱱᱟ, ᱚᱱᱟ ᱛᱷᱚᱨ ᱚᱱᱟ ᱫᱚ ᱱᱤᱛᱚᱜ ᱫᱚ ᱚᱱᱛᱮ ᱚᱠᱚᱭ ᱠᱚ ᱚᱱᱮ ᱪᱮᱫ ᱠᱚ ᱯᱟᱲᱦᱟᱣ ᱠᱟᱱᱟ ᱵᱟᱝ ᱠᱟᱱᱟ ᱠᱚ, ᱚᱱᱟ ᱠᱚ ᱤᱭᱟᱹᱭᱮᱫᱟ᱾ ᱟᱫᱚ ᱚᱱᱟ ᱛᱮᱜᱮ ᱱᱤᱛᱚᱜ ᱫᱚ ᱛᱷᱚᱲᱟ ᱜᱟᱱ ᱚᱱᱛᱮ ᱠᱚ ᱪᱟᱞᱟᱣ ᱵᱟᱲᱟ ᱟᱠᱟᱱᱟ ᱦᱚᱞᱟ ᱞᱩᱢᱛᱤ, ᱟᱫᱚ ᱚᱱᱟᱛᱮ ᱛᱷᱚᱲᱟ ᱜᱟᱱ ᱚᱱᱛᱮ ᱨᱮᱜᱮ ᱢᱤᱱᱟᱹᱧᱟ᱾ ᱟᱫᱚᱧ ᱢᱮᱱ ᱟᱪᱪᱷᱟ, ᱩᱱᱤ ᱵᱟᱵᱟ ᱴᱷᱮᱱ ᱯᱷᱳᱱ ᱞᱮᱜᱟ ᱠᱟᱜ ᱞᱮᱜᱮ, ᱩᱱᱤᱭᱟᱜ ᱛᱷᱚᱲᱟ ᱜᱟᱱ ᱟᱹᱭᱩᱵ ᱛᱷᱚᱲᱟ ᱜᱟᱱ ᱨᱚᱲ ᱵᱟᱹᱧ, ᱞᱟᱭᱤᱱ ᱨᱮ ᱨᱚᱲ ᱞᱮᱠᱟ ᱵᱟᱹᱧ ᱟᱹᱭᱠᱟᱹᱣ ᱤᱫᱤ ᱠᱟᱱᱟ᱾ ᱟᱫᱚ ᱚᱱᱟᱛᱮ ᱱᱤᱛᱚᱜ ᱫᱚ ᱟᱢ ᱥᱚᱸᱜᱮ ᱛᱷᱚᱲᱟ ᱜᱟᱱ ᱯᱷᱟᱭᱞᱟ ᱤᱭᱟᱹ ᱮᱱᱛᱮ ᱤᱭᱟᱹ ᱧᱚᱜ ᱠᱟᱛᱮᱫ, ᱦᱮᱸ᱾ ᱡᱮ ᱠᱷᱚᱡ ᱠᱟᱴᱟᱣ ᱠᱟᱛᱮ ᱵᱚᱞᱮ ᱜᱟᱞᱢᱟᱨᱟᱣ᱾ ᱦᱮᱸ᱾ ᱟᱫᱚ ᱱᱮᱜᱼᱮ ᱱᱤᱭᱟᱹ ᱠᱟᱱᱟ ᱵᱚᱞᱮ, ᱡᱮᱭᱥᱮ ᱠᱤ ᱤᱧ ᱵᱟᱹᱧ ᱢᱮᱱᱮᱫ ᱛᱟᱦᱮᱱᱟ, ᱦᱤᱱᱫᱩ ᱫᱚᱵᱚᱱ ᱵᱟᱝ ᱠᱟᱱᱟ, ᱚᱱᱟ ᱦᱤᱱᱫᱩ ᱫᱚ ᱡᱩᱫᱟᱹ ᱠᱤᱥᱟᱹ ᱠᱟᱱᱟ᱾ ᱚᱱᱟ ᱡᱩᱫᱤ ᱚᱱᱟ ᱦᱤᱱᱫᱩ ᱟᱫᱷᱟᱨ ᱛᱮᱵᱚᱱ ᱪᱟᱞᱟᱜ ᱠᱷᱟᱡ, ᱦᱤᱱᱫᱩ ᱫᱚ ᱱᱚᱣᱟ ᱠᱟᱱᱟ, ᱵᱚᱞᱮ ᱦᱤᱱᱫᱩ ᱫᱚ ᱩᱱᱠᱩᱣᱟᱜ ᱨᱤᱛᱤ ᱨᱮᱣᱟᱡᱽ ᱡᱩᱫᱟᱹ ᱜᱮᱛᱟ ᱵᱚᱱᱟ, ᱵᱟᱯᱞᱟ ᱵᱤᱦᱟᱹ ᱤᱭᱟᱹ ᱠᱚ ᱩᱱᱠᱩ ᱦᱤᱱᱫᱩ ᱥᱚᱸᱜᱮ ᱫᱚ ᱵᱟᱝ ᱢᱤᱞᱚᱜ ᱛᱟᱵᱚᱱᱟ᱾ ᱟᱫᱚ ᱚᱱᱟ ᱤᱭᱟᱹᱛᱮ ᱟᱵᱚ ᱫᱚ ᱦᱤᱱᱫᱩ ᱫᱚᱵᱚᱱ ᱵᱟᱝ ᱠᱟᱱᱟ, ᱢᱮᱱᱠᱷᱟᱱ ᱫᱮᱵᱤ ᱫᱮᱣᱛᱟ ᱠᱚᱫᱚ ᱠᱚ ᱩᱱᱠᱩ ᱠᱟᱱ ᱜᱮᱭᱟ ᱱᱟᱦᱟᱜ᱾ ᱟᱨ ᱟᱵᱚ ᱴᱷᱮᱡ ᱠᱷᱚᱡ ᱜᱮ ᱩᱱᱠᱩ ᱦᱤᱱᱫᱩ ᱫᱚ, ᱩᱱᱠᱩ ᱫᱚ ᱚᱱᱟ ᱫᱮᱵᱤ ᱫᱮᱣᱛᱟ ᱫᱚ ᱟᱵᱚ ᱴᱷᱮᱡ ᱠᱷᱚᱡ ᱜᱮᱠᱚ ᱧᱟᱢ ᱠᱟᱜ ᱛᱮᱠᱚ ᱩᱱᱠᱩ ᱠᱚ ᱟᱯᱱᱟᱨ ᱟᱠᱟᱫ ᱠᱚᱣᱟ᱾ ᱩᱱᱠᱩ ᱫᱚᱠᱚ ᱛᱟᱭᱚᱢ ᱨᱮᱱ ᱠᱟᱱᱟ ᱱᱟᱦᱟᱜ, ᱩᱱᱠᱩ ᱦᱤᱱᱫᱩ ᱫᱚ ᱟᱵᱚ ᱠᱷᱚᱡ ᱫᱚ᱾ ᱟᱫᱚ ᱚᱱᱟ ᱤᱭᱟᱹᱛᱮ ᱤᱧ ᱫᱚ ᱚᱱᱟ ᱦᱤᱱᱫᱩ ᱠᱚ ᱥᱮᱫ ᱫᱚ ᱵᱚᱞᱮ ᱡᱮᱭᱥᱮ ᱚᱱᱟ ᱫᱚ ᱩᱱᱠᱩᱣᱟᱜ ᱨᱤᱛᱤ ᱨᱮᱣᱟᱡᱽ ᱡᱩᱫᱟᱹ ᱜᱮᱭᱟ, ᱚᱱᱟ ᱤᱭᱟᱹᱛᱮ ᱚᱸᱰᱮ ᱫᱚ ᱟᱵᱚ ᱵᱟᱵᱚᱱ ᱢᱤᱞᱟᱹᱜᱼᱟ ᱠᱟᱱᱟ ᱩᱱᱠᱩ ᱥᱚᱸᱜᱮ ᱫᱚ, ᱦᱤᱱᱫᱩ ᱥᱚᱸᱜᱮ ᱫᱚ᱾ ᱡᱮᱭᱥᱮ ᱵᱟᱯᱞᱟ ᱵᱤᱦᱟᱹ ᱠᱚᱨᱮ, ᱡᱮᱭᱥᱮ ᱨᱟᱢ ᱞᱮᱠᱟ ᱚᱱᱮ ᱟᱢ ᱜᱮ ᱦᱚᱢ ᱞᱟᱹᱭᱫᱟ, ᱡᱮᱭᱥᱮ ᱵᱚᱞᱮ ᱪᱮᱫᱟᱜ ᱠᱚ ᱵᱚᱱ ᱞᱚᱝᱛᱟᱭᱮᱫ ᱠᱚᱣᱟ, ᱥᱮ ᱩᱱᱠᱩ ᱯᱮᱭᱟ ᱜᱚᱜᱚ ᱚᱠᱚᱭ ᱠᱚᱠᱚ ᱛᱟᱦᱮᱱ ᱠᱟᱱᱟ, ᱱᱚᱝᱠᱟ ᱞᱮᱠᱟ ᱟᱵᱚᱣᱟᱜ ᱢᱤᱞᱟᱹᱜ ᱠᱟᱱᱟ ᱩᱱᱠᱩ ᱥᱚᱸᱜᱮ, ᱢᱮᱱᱠᱷᱟᱱ ᱩᱱᱠᱩ ᱦᱤᱱᱫᱩ ᱠᱚᱣᱟᱜ ᱫᱚ ᱱᱟᱦᱟᱜ ᱵᱟᱯᱞᱟ ᱥᱚᱸᱜᱮ ᱩᱱᱠᱩ ᱥᱚᱸᱜᱮ ᱫᱚ ᱡᱟᱦᱟᱱ ᱢᱤᱞᱟᱹᱣ ᱫᱚ ᱵᱟᱹᱱᱩᱜᱼᱟ, ᱥᱮ ᱩᱱᱠᱩ ᱞᱚᱝᱛᱟ ᱛᱷᱚᱨ ᱵᱟᱠᱚ ᱫᱚᱦᱚᱭᱮᱫ ᱠᱚᱣᱟ? ᱵᱟᱝ᱾ ᱵᱟᱝ᱾ ᱟᱨ ᱥᱮ ᱩᱱᱠᱩ ᱯᱮᱭᱟ ᱜᱚᱜᱚ ᱦᱚᱸ ᱵᱟᱠᱚ ᱛᱟᱦᱮᱱ ᱠᱟᱱᱟ? ᱵᱟᱝ᱾ ᱟᱵᱚ ᱧᱮᱞ ᱢᱮ, ᱚᱱᱟ ᱫᱟᱜ ᱵᱟᱯᱞᱟ ᱡᱚᱠᱷᱮᱱ ᱚᱱᱠᱟ ᱢᱤᱫᱴᱮᱱ ᱦᱩᱲᱩ ᱜᱮᱞᱮ ᱤᱭᱟᱹ ᱠᱚᱜᱼᱟ, ᱚᱱᱠᱟ ᱠᱟᱱ ᱜᱮᱭᱟ ᱛᱚ᱾ ᱟᱨ ᱢᱤᱫᱴᱮᱱ ᱟᱜ ᱥᱟᱨ ᱮ ᱥᱟᱵ ᱠᱟᱜᱼᱟ, ᱢᱤᱫᱴᱮᱱ ᱛᱟᱨᱣᱟᱲᱤᱭ ᱥᱟᱵ ᱠᱟᱜᱼᱟ᱾ ᱱᱩᱠᱩ ᱠᱚ ᱯᱮᱭᱟ ᱜᱚᱜᱚ ᱢᱮᱱᱟᱜ ᱠᱚᱣᱟ, ᱱᱩᱠᱩ ᱟᱵᱚ ᱥᱟᱯᱷᱟ ᱛᱮ ᱚᱸᱰᱮ ᱵᱚᱱ ᱧᱮᱞᱮᱫ ᱠᱚᱣᱟ᱾ ᱟᱫᱚ ᱱᱚᱣᱟ ᱟᱫᱷᱟᱨ ᱛᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱩᱱᱠᱩ ᱦᱚᱸᱵᱚᱱ ᱧᱮᱞ ᱴᱷᱤᱠᱮᱫ ᱠᱚᱜᱮᱭᱟ ᱚᱠᱚᱭ ᱠᱚ ᱜᱚᱜᱚ ᱠᱟᱱᱟ ᱠᱚ᱾ ᱟᱫᱚ ᱟᱪᱪᱷᱟ, ᱟᱢ ᱮᱸᱰᱮᱢ ᱞᱟᱹᱭ ᱠᱮᱫ ᱛᱟᱞᱟᱝᱟ, ᱱᱤᱭᱟᱹ ᱫᱚ ᱟᱞᱟᱝ ᱞᱟᱝ ᱜᱟᱞᱢᱟᱨᱟᱣ ᱢᱤᱞᱟᱹᱣ ᱧᱚᱜᱟ ᱛᱷᱚᱲᱟ ᱜᱟᱱ, ᱦᱮᱸ? ᱦᱮᱸ, ᱦᱮᱸ᱾ ᱟᱨ ᱟᱞᱮ ᱴᱚᱞᱟ ᱨᱮᱫᱚ ᱟᱭᱢᱟ ᱰᱷᱮᱨ ᱱᱤᱛ ᱦᱚᱸ ᱜᱩᱨᱩ ᱫᱚ ᱢᱮᱱᱟᱜ ᱠᱚᱜᱮᱭᱟ, ᱟᱞᱮ ᱨᱮᱱ ᱜᱩᱨᱩ ᱜᱚᱜᱚ ᱢᱮᱱᱟᱭ ᱜᱮᱭᱟ᱾ ᱦᱮᱸ᱾ ᱦᱮᱸ, ᱟᱨ ᱟᱞᱮ ᱫᱚ ᱱᱚᱰᱮ ᱫᱚ 30 ᱜᱷᱚᱨ ᱟᱞᱮ ᱠᱚᱢ ᱥᱮ ᱠᱚᱢ ᱵᱟᱨ ᱯᱤᱲᱦᱤ ᱱᱤᱭᱟᱹ ᱞᱚᱪᱷᱤᱢᱯᱩᱨ ᱨᱮᱜᱮ ᱜᱩᱨᱩ ᱠᱚ ᱵᱤᱛᱟᱹᱣ ᱟᱠᱟᱱᱟ᱾ ᱟᱫᱚ ᱩᱱᱠᱩ ᱠᱚ ᱜᱩᱨᱩ ᱠᱚ ᱨᱚᱲ ᱟᱹᱜᱩ ᱟᱠᱟᱫᱟ ᱥᱮᱠᱚ ᱞᱟᱹᱭ ᱟᱹᱜᱩ ᱟᱠᱟᱫᱟ, ᱟᱵᱚ ᱫᱚ ᱠᱷᱮᱨᱣᱟ ᱦᱤᱱᱫᱩ ᱠᱟᱱᱟ, ᱟᱸᱡᱚᱢ? ᱠᱷᱮᱨᱣᱟ ᱠᱷᱚᱡ ᱵᱚ ᱥᱟᱵ ᱫᱟ, ᱦᱤᱱᱫᱩ ᱨᱮᱵᱚ ᱦᱤᱡᱩᱜ ᱠᱟᱱᱟ᱾ ᱟᱫᱚ ᱟᱵᱚ ᱫᱚ ᱫᱮᱵᱤ ᱫᱮᱣᱛᱟ ᱢᱟᱱᱟᱣ ᱦᱚᱲ ᱠᱟᱱ ᱜᱮᱭᱟ ᱵᱚ᱾ ᱟᱨ ᱱᱩᱠᱩ ᱠᱚ ᱫᱮᱵᱤ ᱫᱮᱣᱛᱟ ᱢᱮᱱᱟᱜ ᱠᱚ ᱛᱟᱵᱚᱱ ᱜᱮᱭᱟ᱾ ᱟᱫᱚ ᱟᱵᱚ ᱫᱚ ᱠᱷᱮᱨᱣᱟ ᱦᱤᱱᱫᱩ᱾ ᱥᱮᱫᱟᱭ ᱫᱚᱵᱚ ᱛᱟᱦᱮᱸ ᱠᱟᱱᱟ ᱨᱟᱢ ᱞᱚᱠᱷᱚᱱ ᱵᱚᱝᱥᱚ ᱠᱷᱮᱨᱣᱟ ᱦᱤᱱᱫᱩ᱾ ᱦᱚᱴᱚᱜ ᱨᱮ ᱯᱚᱭᱛᱟ ᱥᱩᱛᱟᱹᱢ ᱛᱟᱦᱮᱸ ᱠᱟᱱ ᱛᱟᱵᱚᱱᱟ᱾ ᱦᱳᱭ, ᱦᱳᱭ, ᱚᱱᱟ ᱠᱚᱢᱟ ᱛᱟᱦᱮᱸ, ᱮᱱᱛᱮ ᱚᱱᱟ ᱠᱚᱢᱟ ᱟᱹᱰᱤ ᱠᱟᱨᱟᱢ ᱵᱤᱱᱛᱤ ᱨᱮ ᱚᱱᱟ ᱢᱟᱠᱚ, ᱚᱱᱟ ᱠᱚ ᱥᱮᱨᱮᱧᱟ, ᱚᱱᱟ ᱠᱚ ᱞᱟᱹᱭᱟ᱾ ᱠᱷᱮᱨᱣᱟ ᱦᱤᱱᱫᱩ᱾ ᱛᱤᱦᱤᱧ ᱟᱜᱚᱨ ᱡᱩᱫᱤ ᱟᱵᱚ ᱵᱚ, ᱟᱵᱚᱣᱟᱜ ᱮᱱᱛᱮ ᱱᱤᱭᱟᱹ ᱫᱚᱞᱟᱝ ᱜᱟᱞᱢᱟᱨᱟᱜ ᱠᱟᱱᱟ, ᱛᱤᱦᱤᱧ ᱱᱤᱭᱟᱹ ᱟᱵᱚ ᱦᱤᱱᱫᱩ ᱥᱮ ᱥᱚᱱᱟᱛᱚᱱ ᱫᱷᱚᱨᱚᱢ ᱨᱮ, ᱥᱚᱱᱟᱛᱚᱱ ᱫᱷᱚᱨᱚᱢ ᱜᱮ ᱢᱟᱱ ᱞᱤᱭᱟ ᱡᱮᱱᱰᱮᱞ ᱫᱚ ᱦᱩᱭᱮᱱ ᱛᱟᱵᱚᱱᱟ, ᱢᱤᱫᱴᱮᱡ ᱜᱮ ᱦᱩᱭᱮᱱ ᱛᱟᱵᱚᱱᱟ ᱥᱚᱱᱟᱛᱚᱱ ᱫᱷᱚᱨᱚᱢ᱾ ᱟᱨ ᱦᱤᱱᱫᱩ ᱫᱚ ᱟᱭᱢᱟ ᱰᱷᱮᱨ ᱡᱟᱹᱛ ᱛᱮᱵᱚ ᱦᱩᱭᱱᱟ, ᱟᱸᱡᱚᱢ? ᱡᱮᱭᱥᱮ ᱠᱤ ᱚᱠᱚᱭ ᱫᱚ ᱟᱵᱚ ᱢᱟᱵᱚ ᱥᱟᱱᱛᱟᱞ ᱠᱟᱱ, ᱚᱠᱚᱭ ᱫᱚ ᱩᱨᱟᱹᱣ ᱢᱮᱱᱟᱭᱟ᱾ ᱡᱟᱹᱛ ᱫᱚ ᱟᱞᱟᱜᱽ ᱜᱮᱭᱟ ᱦᱟᱸᱜ᱾ ᱡᱟᱹᱛ ᱟᱞᱟᱜᱽ ᱜᱮᱭᱟ, ᱩᱨᱟᱹᱣ ᱢᱮᱱᱟᱭᱟ, ᱚᱠᱚᱭ ᱫᱚ ᱫᱷᱟᱝᱜᱚᱲ ᱦᱮᱱᱟᱜ ᱠᱚᱣᱟ, ᱵᱩᱨᱩ ᱢᱩᱸᱰᱟᱹ ᱦᱮᱱᱟᱜ ᱠᱚᱣᱟ, ᱥᱮ ᱢᱟᱦᱞᱤ ᱦᱮᱱᱟᱜ ᱠᱚᱣᱟ, ᱠᱟᱢᱟᱨ ᱦᱮᱱᱟᱜ ᱠᱚᱣᱟ, ᱡᱟᱹᱛ ᱫᱚ ᱟᱯᱱᱟ ᱟᱯᱱᱤ ᱦᱮᱱᱟᱜᱼᱟ᱾ ᱯᱷᱩᱞᱤᱭᱟᱹ ᱦᱮᱱᱟᱜ ᱠᱚᱣᱟ, ᱜᱟᱹᱱᱜᱟᱹᱭ ᱦᱮᱱᱟᱜ ᱠᱚᱣᱟ, ᱨᱟᱡᱽᱯᱩᱛ ᱦᱮᱱᱟᱜ ᱠᱚᱣᱟ᱾ ᱩᱱᱠᱩᱣᱟᱜ ᱵᱷᱟᱥᱟ ᱦᱚᱸ ᱛᱷᱚᱲᱟ ᱛᱷᱚᱲᱟ ᱚᱞᱚᱜ ᱚᱞᱚᱜ ᱧᱚᱜ ᱜᱮ ᱪᱟᱞᱟᱜ ᱠᱟᱱᱟ, ᱯᱟᱹᱪᱷᱢᱟᱹ ᱚᱞᱚᱜ ᱧᱚᱜ ᱜᱮ ᱛᱟᱠᱚᱣᱟ᱾ ᱟᱨ ᱱᱩᱠᱩ ᱠᱚ ᱥᱟᱱᱟᱢ ᱡᱟᱹᱛ ᱨᱮᱜᱮ ᱚᱞᱚᱜ ᱚᱞᱚᱜ ᱧᱚᱜ ᱵᱷᱟᱥᱟ ᱢᱮᱱᱟᱜ ᱧᱚᱜᱼᱟ᱾ ᱟᱨ ᱱᱩᱠᱩ ᱟᱵᱚ ᱤᱭᱟᱹ ᱨᱮᱦᱚᱸ, ᱟᱫᱚ ᱦᱤᱱᱫᱩ ᱫᱚ ᱩᱱᱠᱩ ᱫᱤᱠᱩ ᱫᱚᱵᱚ ᱦᱤᱱᱫᱩ ᱵᱚ ᱞᱮᱠᱷᱟ ᱠᱮᱫ ᱠᱚᱣᱟ, ᱢᱤᱫᱴᱮᱡ ᱠᱟᱛᱷᱟ ᱨᱮᱱᱟᱜ, ᱡᱮᱛᱱᱟ ᱟᱵᱚ ᱠᱷᱚᱡ ᱡᱩᱫᱟᱹ ᱠᱚ ᱨᱚᱲ ᱠᱮᱫ, ᱥᱮ ᱵᱟᱝ? ᱡᱩᱫᱟᱹ ᱠᱚ ᱨᱚᱲ ᱠᱮᱫ, ᱩᱱᱠᱩ ᱫᱚ ᱵᱚᱞᱮ ᱦᱤᱱᱫᱩ ᱵᱚ ᱞᱮᱠᱷᱟᱭᱮᱫ ᱠᱚᱣᱟ, ᱫᱤᱠᱩ ᱠᱟᱱᱟ ᱠᱚ, ᱫᱤᱠᱩ᱾ ᱟᱨ ᱟᱵᱚ ᱫᱚ ᱥᱟᱱᱛᱟᱞ ᱠᱟᱱᱟ ᱵᱚᱱ᱾ ᱟᱫᱚ ᱟᱵᱚ ᱫᱚᱵᱚ ᱠᱷᱮᱨᱣᱟ ᱦᱤᱱᱫᱩ, ᱠᱷᱮᱨᱣᱟ ᱦᱤᱱᱫᱩ ᱠᱟᱱᱟ ᱵᱚ᱾ ᱟᱵᱚ ᱫᱚ ᱠᱩᱪ ᱫᱚ ᱦᱤᱱᱫᱩ ᱨᱮᱦᱚᱸ ᱵᱚ ᱢᱮᱥᱟᱞᱚᱜ ᱠᱟᱱᱟ ᱫᱮᱵᱤ ᱫᱮᱵᱛᱟ ᱦᱤᱥᱟᱹᱵ ᱛᱮ᱾ ᱟᱨ ᱯᱩᱡᱟᱹ ᱟᱜᱟ ᱛᱮᱦᱚᱸ ᱟᱵᱚᱣᱟᱜ ᱡᱤᱛᱱᱟ ᱵᱷᱤ ᱯᱚᱨᱚᱵᱽ ᱢᱮᱱᱟᱜᱼᱟ, ᱯᱚᱨᱚᱵᱽ ᱨᱮ ᱩᱱᱠᱩ ᱦᱚᱸ ᱩᱱᱟᱹᱜ ᱜᱮᱠᱚ ᱢᱟᱱᱟᱣ ᱮᱫᱟ, ᱟᱵᱚ ᱦᱚᱸ ᱯᱚᱨᱚᱵᱽ ᱦᱚᱸ ᱤᱱᱟᱹᱜ ᱜᱮᱵᱚ ᱢᱟᱱᱟᱣ ᱮᱫᱟ᱾ ᱩᱱᱠᱩ ᱦᱚᱸ ᱛᱤᱱᱟᱹᱜ ᱱᱤᱭᱟᱹ ᱥᱚᱝᱥᱟᱨ ᱨᱮ ᱡᱮ ᱟᱵᱚ ᱥᱚᱱᱟᱛᱚᱱ ᱫᱷᱚᱨᱚᱢ ᱨᱮ ᱢᱮᱱᱟᱜᱼᱟ, ᱟᱵᱚ ᱴᱷᱮᱱ ᱫᱚ ᱡᱟᱱᱠᱟᱨᱤ ᱵᱟᱹᱱᱩᱜᱼᱟ, ᱞᱮᱠᱤᱱ ᱢᱮᱱᱟᱜᱼᱟ ᱯᱩᱡᱟᱹ ᱫᱚ᱾ ᱯᱚᱨᱚᱵᱽ ᱫᱚ ᱤᱱᱟᱹ ᱠᱚᱜᱮ ᱵᱚ ᱢᱟᱱᱟᱣ ᱮᱫᱟ, ᱫᱮᱵᱤ ᱫᱮᱵᱛᱟ ᱦᱚᱸᱠᱚ ᱩᱱᱠᱩ ᱠᱟᱱ ᱛᱟᱵᱚᱱ ᱜᱮᱭᱟ᱾ ᱫᱮᱵᱤ ᱫᱮᱵᱛᱟ ᱠᱚ ᱩᱱᱠᱩ ᱠᱟᱱ ᱜᱮᱭᱟ, ᱢᱮᱱᱠᱷᱟᱱ ᱯᱩᱡᱟᱹ ᱯᱟᱥᱟ ᱨᱮᱦᱚᱸ ᱵᱟᱝ ᱢᱤᱞᱟᱹᱜ ᱛᱟᱵᱚᱱᱟ ᱩᱱᱠᱩ ᱥᱟᱶ ᱫᱚ᱾ ᱯᱩᱡᱟᱹ ᱫᱚ ᱤᱥᱞᱤᱭᱮ ᱯᱩᱡᱟᱹ ᱯᱟᱥᱟ ᱵᱟᱝ ᱢᱤᱞᱟᱹᱜᱼᱟ, ᱵᱚᱞᱮ ᱯᱚᱨᱚᱵᱽ ᱫᱚᱵᱚ ᱢᱟᱱᱟᱣ ᱮᱫᱟ᱾ ᱯᱚᱨᱚᱵᱽ ᱦᱚᱸ ᱟᱵᱚ ᱫᱚ ᱮᱱᱛᱮ ᱟᱵᱚ ᱫᱚ ᱤᱭᱟᱹ ᱜᱮᱛᱟ ᱵᱚᱱᱟ, ᱯᱚᱨᱚᱵᱽ ᱠᱚᱫᱚ ᱡᱮᱭᱥᱮ ᱢᱤᱫᱴᱮᱡ ᱯᱷᱟᱞᱛᱩ ᱛᱮᱫᱚ ᱚᱠᱟᱴᱟᱜ ᱵᱚ ᱯᱚᱨᱚᱵᱽ ᱵᱚ ᱢᱟᱱᱟᱣ ᱮᱫᱟ, ᱱᱤᱭᱟᱹ ᱠᱚᱦᱚᱸ ᱮᱠᱷᱮᱱ ᱡᱩᱨᱤ ᱧᱚᱜ ᱜᱮᱛᱟ ᱵᱚᱱᱟ᱾ ᱡᱮᱭᱥᱮ ᱥᱚᱨᱦᱟᱭ ᱦᱚᱸᱵᱚ ᱥᱚᱨᱦᱟᱭᱚᱜ ᱠᱟᱱᱟ ᱟᱵᱚ ᱮᱱᱛᱮ ᱱᱤᱭᱟᱹ ᱛᱚ ᱢᱟ ᱮᱱᱛᱮ ᱟᱢ ᱤᱧ ᱠᱚ ᱥᱚᱨᱦᱟᱭᱚᱜ ᱠᱟᱱᱟ, ᱟᱸᱡᱚᱢ, ᱚᱱᱟ ᱦᱚᱸ ᱠᱟᱹᱞᱤ ᱨᱮ ᱠᱟᱱ ᱛᱟᱵᱚᱱ ᱜᱮᱭᱟ᱾ ᱦᱮᱸ, ᱠᱟᱹᱞᱤ ᱨᱮ ᱠᱟᱱᱟ ᱚᱱᱟ ᱤᱭᱟᱹ ᱜᱮ᱾ ᱟᱵᱚ ᱠᱟᱹᱞᱤ ᱨᱮ ᱠᱟᱱ ᱛᱟᱵᱚᱱᱟ, ᱟᱨ ᱠᱟᱹᱞᱤ ᱨᱮᱜᱮ ᱥᱚᱨᱦᱟᱭ ᱫᱚ ᱦᱩᱭᱩᱜ ᱠᱟᱱ ᱛᱟᱵᱚᱱᱟ᱾ ᱟᱫᱚ ᱠᱟᱹᱞᱤ ᱨᱮ ᱱᱤᱛᱚᱜ ᱦᱚᱲ ᱚᱱᱟ ᱨᱮᱦᱚᱸ ᱵᱟᱠᱚ ᱢᱟᱱᱟᱣᱮᱫ ᱛᱟᱵᱚᱱᱟ, ᱴᱷᱤᱠ ᱜᱮᱭᱟ? ᱵᱟᱦᱟ ᱦᱮᱱᱟᱜᱼᱟ, ᱦᱳᱞᱤ ᱨᱮ ᱠᱟᱱ ᱛᱟᱵᱚᱱᱟ, ᱦᱳᱞᱤ ᱨᱮᱦᱚᱸ ᱚᱱᱟ ᱦᱚᱸ ᱦᱚᱲ ᱵᱟᱠᱚ ᱢᱟᱱᱟᱣᱮᱫ ᱛᱟᱵᱚᱱᱟ ᱢᱚᱡᱽ ᱛᱮ᱾ ᱟᱪᱪᱷᱟ, ᱡᱮ ᱱᱤᱭᱟᱹ ᱠᱚ ᱞᱟᱹᱴᱩ ᱞᱟᱹᱴᱩ ᱯᱚᱨᱚᱵᱽ, ᱫᱮᱵᱤ ᱦᱚᱸ ᱡᱚᱛᱚ ᱦᱚᱲ ᱜᱮᱵᱚ ᱢᱟᱱᱟᱣ ᱮᱫᱟ᱾ ᱦᱮᱸ, ᱢᱤᱫ ᱚᱱᱠᱟ ᱰᱷᱮᱨ ᱮᱱᱛᱮ ᱟᱵᱚ ᱦᱚᱲ ᱴᱷᱮᱱ ᱫᱚ ᱟᱵᱚ ᱫᱚ ᱢᱚᱴᱟᱢᱩᱴᱤ ᱵᱚ ᱢᱟᱱᱟᱣ ᱟᱠᱟᱫᱟ ᱪᱮᱫ? ᱢᱤᱫᱴᱮᱱ ᱥᱚᱨᱦᱟᱭ ᱯᱩᱡᱟᱹ, ᱥᱚᱨᱦᱟᱭ ᱯᱩᱡᱟᱹ, ᱵᱟᱦᱟ ᱯᱩᱡᱟᱹ, ᱮᱨᱚᱜ ᱯᱩᱡᱟᱹ, ᱞᱚᱵᱟᱱ ᱯᱩᱡᱟᱹ, ᱚᱱᱟ ᱠᱚ ᱯᱩᱡᱟᱹ ᱦᱮᱱᱟᱜ ᱛᱟᱵᱚᱱ ᱜᱮᱭᱟ᱾ ᱦᱮᱸ, ᱩᱱᱠᱩ ᱦᱚᱸ ᱚᱱᱟ ᱠᱚᱫᱚ ᱦᱮᱸ, ᱟᱫᱚ ᱵᱟ, ᱠᱟᱛᱷᱟ ᱫᱚ ᱱᱚᱝᱠᱟᱭᱮᱱᱟ, ᱵᱚᱞᱮ ᱡᱮᱭᱥᱮ ᱚᱱᱟ ᱠᱚ ᱡᱮᱭᱥᱮ ᱫᱮᱵᱤ ᱦᱚᱸ ᱟᱵᱚ ᱵᱚᱱ ᱢᱟᱱᱟᱣᱮᱫ ᱠᱟᱱ ᱜᱮᱭᱟ᱾ ᱟᱫᱚ ᱠᱟᱛᱷᱟ ᱫᱚ ᱠᱟᱱᱟ, ᱟᱵᱚ ᱫᱚ ᱡᱩᱫᱟᱹ ᱜᱮᱵᱚᱱ ᱢᱟᱱᱟᱣ ᱮᱫᱟ ᱛᱚ, ᱩᱱᱠᱩ ᱡᱩᱫᱟᱹ ᱜᱮᱠᱚ ᱢᱟᱱᱟᱣ ᱮᱫᱟ᱾ ᱟᱫᱚ ᱟᱵᱚ ᱴᱷᱮᱱ ᱠᱷᱚᱱ ᱩᱱᱠᱩ ᱫᱚᱠᱚ ᱪᱮᱫ ᱟᱠᱟᱫᱟ, ᱟᱵᱚ ᱛᱤᱱᱟᱹᱜ ᱚᱠᱟ ᱞᱮᱠᱟ ᱫᱷᱟᱨᱟᱛᱮ ᱪᱮᱫ ᱞᱮᱠᱟ ᱟᱵᱚᱣᱟᱜ ᱤᱭᱟᱹ ᱢᱮᱱᱟᱜᱼᱟ, ᱟᱹᱨᱤᱪᱟᱹᱞᱤ, ᱚᱠᱟ ᱞᱮᱠᱟ ᱟᱵᱚ ᱵᱚᱱ ᱩᱱᱠᱩᱣᱟᱜ ᱱᱤᱭᱚᱢ ᱫᱷᱚᱨᱚᱢ ᱢᱮᱱᱟᱜᱼᱟ, ᱩᱱᱟᱹᱜ ᱩᱱᱠᱩ ᱵᱟᱠᱚ ᱯᱷᱚᱞᱳ ᱫᱟᱲᱮᱭᱟᱜ ᱠᱟᱱᱟ, ᱩᱱᱠᱩ ᱠᱚ ᱛᱤᱭᱳᱜ ᱫᱟᱲᱮᱭᱟᱜᱼᱟ᱾ ᱪᱮᱫᱟᱜ ᱮᱱᱛᱮ ᱩᱱᱠᱩ ᱟᱵᱚ ᱴᱷᱮᱱ ᱠᱷᱚᱡ ᱠᱚ ᱪᱮᱫ ᱟᱠᱟᱫᱟ᱾ ᱟᱫᱚ ᱩᱱᱠᱩ ᱫᱚ ᱠᱷᱟᱹᱞᱤ ᱥᱤᱫᱷᱟᱹ ᱥᱤᱫᱷᱤ ᱠᱚ ᱮᱭᱥᱮ ᱠᱚ ᱢᱟᱱᱟᱣᱟ᱾ ᱟᱵᱚ ᱚᱠᱟ ᱞᱮᱠᱟ ᱵᱚᱱ ᱢᱟᱱᱟᱣᱟ, ᱚᱱᱠᱟ ᱵᱟᱠᱚ ᱢᱟᱱᱟᱣ ᱫᱟᱲᱮᱭᱟᱜᱼᱟ ᱩᱱᱠᱩ᱾ ᱟᱫᱚ ᱚᱱᱟ ᱤᱭᱟᱹᱛᱮ ᱩᱱᱠᱩ ᱫᱚ ᱡᱮᱭᱥᱮ ᱩᱱᱠᱩ ᱫᱚ ᱛᱟᱭᱚᱢ ᱛᱮ ᱦᱤᱱᱫᱩ ᱠᱚ ᱧᱩᱛᱩᱢ ᱠᱟᱱᱟ ᱛᱚ᱾ ᱟᱫᱚ ᱚᱱᱟ ᱤᱭᱟᱹᱛᱮ ᱟᱵᱚ ᱫᱚ ᱦᱤᱱᱫᱩ ᱫᱚᱵᱚᱱ ᱵᱟᱝ ᱠᱟᱱᱟ᱾ ᱟᱨ ᱦᱤᱱᱫᱩ ᱠᱟᱛᱮ ᱫᱚ ᱢᱤᱫᱴᱮᱱ ᱟᱹᱰᱤ ᱢᱟᱨᱟᱝ ᱱᱚᱣᱟ ᱤᱭᱟᱹ ᱢᱮᱱᱟᱜᱼᱟ, ᱤᱭᱟᱹ ᱢᱮᱱᱟᱜᱼᱟ᱾ ᱡᱮᱭᱥᱮ ᱩᱱᱠᱩ ᱦᱤᱱᱫᱩ ᱧᱩᱛᱩᱢ ᱠᱟᱛᱮ ᱩᱱᱠᱩ ᱠᱚ ᱠᱳᱰᱤᱯᱷᱟᱭᱤᱰ ᱠᱮᱫᱟ᱾ ᱡᱮᱭᱥᱮ ᱪᱮᱫ ᱞᱮᱠᱟ ᱱᱚᱣᱟ ᱤᱥᱟᱹᱭ ᱢᱮᱱᱟᱜᱼᱟ, ᱱᱚᱣᱟ ᱦᱚᱸᱠᱚ ᱠᱳᱰᱤᱯᱷᱟᱭᱤᱰ ᱟᱠᱟᱫᱟ᱾ ᱟᱨ ᱡᱮᱭᱥᱮ ᱢᱩᱥᱞᱟᱹ ᱢᱮᱱᱟᱜᱼᱟ, ᱱᱩᱠᱩᱣᱟᱜ ᱦᱚᱸ ᱠᱳᱰᱤᱯᱷᱟᱭᱤᱰ ᱜᱮᱭᱟ᱾ ᱟᱨ ᱢᱤᱫᱴᱮᱱ ᱡᱮᱭᱥᱮ ᱚᱱᱟ ᱡᱮᱱ ᱢᱮᱱᱟᱜᱼᱟ ᱟᱨ ᱵᱳᱫᱷ ᱢᱮᱱᱟᱜᱼᱟ, ᱱᱤᱭᱟᱹ ᱠᱚ ᱡᱚᱛᱚ ᱠᱚ ᱠᱳᱰᱤᱯᱷᱟᱭᱤᱰ ᱟᱠᱟᱫᱟ᱾ ᱟᱫᱚ ᱟᱵᱚ ᱫᱚ ᱠᱳᱰᱤᱯᱷᱟᱭᱤᱰ ᱨᱮᱫᱚ ᱵᱟᱹᱱᱩᱜ ᱵᱚᱱᱟ᱾ ᱪᱮᱫᱟᱜ ᱮᱱᱛᱮ ᱟᱵᱚ ᱫᱚᱵᱚᱱ ᱟᱹᱫᱤᱵᱟᱹᱥᱤ ᱠᱟᱱᱟ᱾ ᱡᱮᱭᱥᱮ ᱛᱤᱱᱟᱹᱜ ᱟᱹᱫᱤᱵᱟᱹᱥᱤ ᱵᱚᱱ ᱦᱩᱭᱩᱜ ᱠᱟᱱ, ᱟᱵᱚ ᱫᱚ ᱚᱱᱟ ᱠᱳᱰᱤᱯᱷᱟᱭᱤᱰ ᱨᱮᱫᱚ ᱵᱟᱹᱱᱩᱜ ᱵᱚᱱᱟ᱾ ᱩᱱᱠᱩ ᱫᱚ ᱦᱤᱱᱫᱩ ᱨᱮᱵᱚᱱ ᱪᱟᱞᱟᱜ ᱠᱟᱱ ᱠᱷᱟᱡ ᱟᱵᱚ ᱵᱚᱱ ᱠᱳᱰᱤᱯᱷᱟᱭᱤᱰᱚᱜ ᱠᱟᱱᱟ ᱛᱚ, ᱟᱨ ᱩᱱᱠᱩ ᱥᱮᱫ ᱵᱚᱱ ᱪᱟᱞᱟᱜ ᱠᱟᱱ ᱠᱷᱟᱡ ᱟᱵᱚ ᱩᱱᱠᱩ ᱥᱚᱸᱜᱮ ᱵᱚᱱ ᱢᱤᱞᱟᱹᱜ ᱠᱟᱱᱟ᱾ ᱟᱨ ᱩᱱᱠᱩ ᱦᱤᱱᱫᱩ ᱨᱮᱫᱚ ᱩᱱᱠᱩ ᱠᱚ ᱞᱟᱦᱟ ᱜᱮᱭᱟ᱾ ᱟᱫᱚ ᱚᱱᱟ ᱤᱭᱟᱹᱛᱮ ᱟᱵᱚ ᱫᱚ ᱦᱤᱱᱫᱩ ᱫᱚᱵᱚᱱ ᱵᱟᱝ ᱠᱟᱱᱟ᱾ ᱟᱵᱚ ᱫᱚ ᱟᱵᱚ ᱴᱷᱮᱡ ᱠᱷᱚᱡ ᱩᱱᱠᱩ ᱠᱟᱛᱷᱟ ᱠᱚ ᱪᱮᱫ ᱠᱮᱫᱟ, ᱩᱱᱠᱩ ᱫᱚ ᱵᱟᱨᱦᱮ ᱠᱷᱚᱡ ᱠᱚ ᱦᱮᱡ ᱞᱮᱱᱟ ᱱᱚᱰᱮ ᱟᱵᱚ ᱫᱤᱥᱚᱢ ᱨᱮ᱾ ᱩᱱᱠᱩ ᱛᱤᱱᱟᱹᱜ ᱤᱭᱟᱹ ᱠᱚ ᱛᱟᱦᱮᱸ ᱠᱟᱱᱟ, ᱟᱫᱚ ᱩᱱᱠᱩ ᱫᱚ ᱵᱟᱦᱨᱮ ᱠᱷᱚᱡ ᱠᱚ ᱦᱮᱡ ᱮᱱ ᱠᱷᱟᱡ ᱟᱵᱚ ᱪᱮᱫ ᱞᱮᱠᱟ ᱵᱚᱱ ᱨᱤᱛᱤ ᱨᱮᱣᱟᱡᱽ ᱠᱚ ᱧᱮᱞᱮᱫ ᱛᱟᱵᱚᱱᱟ, ᱟᱵᱚᱣᱟᱜ ᱯᱩᱡᱟᱹ ᱯᱟᱥᱟ ᱪᱮᱫ ᱠᱚ ᱠᱟᱱᱟ, ᱱᱚᱣᱟ ᱠᱚᱠᱚ ᱵᱩᱡᱷᱟᱹᱣ ᱛᱤᱭᱟᱹᱜ ᱠᱮᱫᱟ ᱟᱨ ᱟᱵᱚ ᱴᱷᱮᱡ ᱠᱷᱚᱡ ᱱᱚᱣᱟ ᱠᱚ ᱪᱮᱫ ᱠᱮᱫᱟ ᱟᱨ ᱪᱮᱫ ᱠᱟᱛᱮ ᱟᱠᱚ ᱦᱚᱸ ᱯᱩᱡᱟᱹ ᱯᱟᱴ ᱠᱚ ᱮᱦᱚᱵ ᱮᱱᱟ᱾ ᱟᱨ ᱚᱱᱮ ᱠᱤᱛᱟᱹᱵ ᱠᱚᱠᱚ ᱚᱞ ᱵᱟᱲᱟ ᱠᱮᱫᱟ᱾ ᱠᱤᱛᱟᱹᱵ ᱠᱚ ᱚᱞ ᱠᱟᱛᱮ ᱩᱱᱠᱩ ᱫᱚ ᱚᱱᱮ ᱦᱤᱱᱫᱩ ᱧᱩᱛᱩᱢ ᱠᱟᱛᱮ ᱩᱱᱠᱩ ᱫᱚᱠᱚ ᱦᱩᱥᱭᱟᱹᱨ ᱮᱱᱟ, ᱟᱨ ᱟᱵᱚ ᱫᱚ ᱟᱵᱚᱣᱟᱜ ᱤᱭᱟᱹ ᱨᱮᱜᱮ ᱢᱮᱱᱟᱜ ᱠᱚᱣᱟ, ᱩᱱᱠᱩ ᱫᱚᱠᱚ ᱠᱳᱰᱤᱯᱷᱟᱭᱤᱰ ᱮᱱᱟ᱾ ᱟᱨ ᱠᱳᱰᱤᱯᱷᱟᱭᱤᱰ ᱠᱟᱛᱮ ᱱᱤᱛᱚᱜ ᱫᱚ ᱩᱱᱠᱩ ᱫᱚ ᱚᱱᱛᱮ ᱡᱮᱭᱥᱮ ᱦᱤᱱᱫᱩᱣᱟᱜ ᱫᱚ ᱩᱱᱠᱩ ᱟᱠᱚ ᱦᱤᱱᱫᱩ ᱚᱱᱮ ᱥᱤᱵᱤᱞ ᱠᱳᱰ ᱢᱮᱱᱟᱜᱼᱟ᱾ ᱟᱨ ᱦᱤᱱᱫᱩ ᱨᱮᱭᱟᱜ ᱢᱚᱛᱞᱚᱵ ᱫᱚ ᱱᱤᱭᱟᱹ ᱠᱟᱱᱟ ᱵᱚᱞᱮ, ᱩᱱᱠᱩ ᱠᱳᱰᱤᱯᱷᱟᱭᱤᱰ ᱮᱱᱟ ᱠᱚ ᱦᱟᱸᱰᱮ ᱥᱚᱨᱠᱟᱨ ᱴᱷᱮᱡ, ᱟᱨ ᱠᱚ ᱢᱮᱱᱫᱟ ᱟᱞᱮ ᱫᱚ ᱦᱤᱱᱫᱩ ᱠᱟᱱᱟᱞᱮ, ᱟᱨ ᱦᱤᱱᱫᱩᱣᱟᱜ ᱟᱞᱮᱭᱟᱜ ᱫᱷᱚᱨᱚᱢ ᱠᱚᱨᱚᱢ ᱫᱚ ᱱᱚᱝᱠᱟ ᱱᱚᱝᱠᱟ ᱠᱟᱱᱟ, ᱟᱞᱮᱭᱟᱜ ᱱᱚᱣᱟ ᱵᱟᱯᱞᱟ ᱵᱤᱦᱟᱹ ᱥᱮ ᱡᱚᱱᱚᱢ ᱠᱷᱚᱡ ᱜᱩᱡᱩᱜ ᱦᱟᱹᱨᱤᱡ ᱨᱮᱭᱟᱜ ᱱᱤᱭᱚᱢ ᱠᱚ ᱚᱞ ᱠᱟᱫᱟ ᱚᱱᱟᱨᱮ ᱡᱚᱛᱚ ᱨᱮ, ᱟᱨ ᱚᱱᱟ ᱚᱞ ᱠᱟᱛᱮ ᱠᱚ ᱡᱤᱢᱟᱹᱣ ᱠᱟᱫᱟ ᱥᱚᱨᱠᱟᱨ ᱴᱷᱮᱡ, ᱟᱞᱮ ᱫᱚ ᱱᱚᱜᱼᱚᱭ ᱱᱚᱣᱟ ᱱᱤᱭᱚᱢ ᱟᱫᱷᱟᱨ ᱛᱮᱞᱮ ᱪᱟᱞᱟᱜ ᱠᱟᱱᱟ᱾ ᱟᱫᱚ ᱟᱵᱚ ᱫᱚ ᱚᱱᱟ ᱥᱚᱸᱜᱮ ᱫᱚ ᱩᱱᱠᱩᱣᱟᱜ ᱱᱤᱭᱚᱢ ᱛᱮᱫᱚ ᱵᱟᱝ ᱪᱟᱞᱟᱜ ᱠᱟᱱ ᱛᱟᱵᱚᱱᱟ ᱛᱚ, ᱚᱱᱟ ᱤᱭᱟᱹ ᱫᱚ ᱟᱵᱚᱣᱟᱜ ᱡᱚᱱᱚᱢ ᱠᱷᱚᱡ ᱜᱩᱡᱩᱜ ᱦᱟᱹᱨᱤᱡ ᱨᱮᱭᱟᱜ ᱚᱠᱟ ᱛᱟᱦᱮᱸ ᱠᱟᱱ ᱟᱨ ᱥᱮ ᱯᱚᱨᱚᱵᱽ ᱯᱚᱨᱵᱟᱥ ᱠᱚᱫᱚ, ᱩᱱᱠᱩ ᱦᱚᱸ ᱟᱠᱚ ᱞᱮᱠᱟᱛᱮ ᱡᱩᱫᱟᱹ ᱞᱮᱠᱟ ᱠᱚ ᱤᱭᱟᱹᱭᱮᱫᱟ᱾ ᱟᱫᱚ ᱱᱚᱜᱼᱚᱭ ᱱᱤᱭᱟᱹ ᱠᱟᱱᱟ, ᱚᱱᱟ ᱦᱤᱱᱫᱩ ᱫᱚ ᱚᱱᱟ ᱠᱚ ᱠᱳᱰᱤᱯᱷᱟᱭᱤᱰ ᱠᱟᱜ, ᱟᱨ ᱟᱵᱚ ᱫᱚ ᱵᱤᱱᱟᱹ ᱠᱳᱰᱤᱯᱷᱟᱭᱤᱰ ᱜᱮ ᱢᱮᱱᱟᱜ ᱵᱚᱱᱟ᱾ ᱟᱨ ᱚᱱᱟ ᱟᱵᱚ ᱡᱩᱫᱤ ᱟᱵᱚ ᱵᱟᱵᱚᱱ ᱠᱳᱰᱤᱯᱷᱟᱭᱤᱰᱟ, ᱚᱱᱟᱜᱮ ᱢᱤᱫᱴᱮᱱ ᱯᱟᱦᱪᱟᱱ ᱢᱮᱱᱟᱜ ᱛᱟᱵᱚᱱᱟ ᱡᱮ ᱟᱵᱚ ᱫᱚ ᱟᱹᱫᱤᱵᱟᱹᱥᱤ ᱠᱟᱱᱟ ᱵᱚᱱ, ᱟᱵᱚ ᱫᱚ ᱦᱤᱱᱫᱩ ᱩᱱᱠᱩ ᱥᱚᱸᱜᱮ ᱡᱟᱦᱟᱱ ᱮᱴᱟᱜ ᱠᱚ ᱥᱚᱸᱜᱮ ᱫᱚ ᱵᱟᱹᱱᱩᱜ ᱵᱚᱱᱟ᱾ ᱡᱮᱭᱥᱮ ᱩᱱᱠᱩ ᱤᱥᱟᱹᱭ, ᱩᱱᱠᱩ ᱦᱚᱸᱠᱚ ᱠᱳᱰᱤᱯᱷᱟᱭᱤᱰ ᱜᱮᱭᱟ, ᱚᱱᱟ ᱤᱭᱟᱹᱛᱮ ᱩᱱᱠᱩ ᱦᱚᱸᱠᱚ ᱮᱱᱛᱮᱫ ᱠᱚ ᱵᱟᱨᱦᱤ ᱠᱟᱱᱟ᱾ ᱟᱨ ᱩᱱᱠᱩ ᱢᱩᱥᱞᱤᱢ ᱦᱚᱸ, ᱩᱱᱠᱩ ᱦᱚᱸᱠᱚ ᱵᱟᱦᱨᱤ ᱠᱟᱱᱟ, ᱩᱱᱠᱩ ᱦᱚᱸᱠᱚ ᱠᱳᱰᱤᱯᱷᱟᱭᱤᱰ ᱠᱟᱫᱟ᱾ ᱛᱤᱱᱟᱹᱜ ᱵᱟᱦᱨᱮ ᱢᱮᱱᱟᱜ ᱠᱚᱣᱟ, ᱵᱟᱦᱨᱮ ᱢᱮᱱᱟᱜ ᱠᱚᱣᱟ ᱟᱵᱚ ᱫᱤᱥᱚᱢ, ᱵᱷᱟᱨᱚᱛ ᱫᱤᱥᱚᱢ ᱨᱮ, ᱩᱱᱠᱩ ᱫᱚᱠᱚ ᱠᱳᱰᱤᱯᱷᱟᱭᱤᱰ ᱠᱟᱱᱟ᱾ ᱟᱨ ᱟᱵᱚ ᱱᱚᱰᱮ ᱚᱠᱚᱭ ᱵᱷᱟᱨᱚᱛ ᱫᱤᱥᱚᱢ ᱨᱮᱱ ᱡᱚᱛᱚ ᱠᱷᱚᱡ ᱮᱛᱚᱦᱚᱵ, ᱚᱠᱚᱭ ᱫᱚᱵᱚᱱ ᱮᱛᱚᱦᱚᱵ ᱤᱛᱟᱹ ᱠᱟᱱᱟ ᱵᱚᱱ ᱟᱵᱚ ᱟᱹᱫᱤᱵᱟᱹᱥᱤ, ᱩᱱᱠᱩ ᱫᱚ ᱟᱵᱚ ᱫᱚ ᱵᱟᱵᱚᱱ ᱠᱳᱰᱤᱯᱷᱟᱭᱤᱰᱟ᱾ ᱱᱮᱜᱼᱮ ᱱᱤᱭᱟᱹ ᱟᱵᱚᱣᱟᱜ ᱢᱤᱫᱴᱮᱱ ᱯᱟᱦᱪᱟᱱ ᱢᱮᱱᱟᱜ ᱛᱟᱵᱚᱱᱟ᱾ ᱟᱫᱚ ᱚᱱᱟ ᱤᱭᱟᱹᱛᱮ ᱟᱵᱚ ᱫᱚ ᱡᱮᱭᱥᱮ ᱫᱮᱵᱤ ᱫᱮᱣᱛᱟ ᱢᱟ ᱱᱩᱠᱩ ᱢᱟ ᱟᱵᱚ ᱴᱷᱮᱱ ᱠᱷᱚᱡ ᱠᱚ ᱧᱟᱢ ᱟᱠᱟᱫ ᱠᱚ, ᱚᱱᱛᱮ ᱢᱟᱠᱚ ᱢᱟᱱᱟᱣᱮᱫ ᱠᱚᱣᱟ᱾ ᱟᱫᱚ ᱚᱱᱟ ᱢᱮᱱᱛᱮ ᱟᱵᱚ ᱱᱩᱠᱩ ᱫᱮᱵᱤ ᱫᱮᱣᱛᱟ ᱵᱚᱱ ᱟᱲᱟᱜ ᱜᱤᱰᱤ ᱠᱟᱠᱚᱣᱟ, ᱱᱚᱝᱠᱟᱱᱟᱜ ᱛᱷᱚᱨ ᱵᱟᱝ ᱡᱟᱹᱨᱩᱲᱟ᱾ ᱱᱚᱸᱰᱮ ᱜᱮ ᱛᱷᱚᱲᱟ ᱜᱟᱱ, ᱱᱚᱸᱰᱮ ᱫᱚ ᱮᱱᱛᱮ ᱢᱮᱱ ᱢᱟᱭ ᱢᱮᱱ ᱟᱠᱟᱫ, ᱠᱤᱱᱛᱩ ᱚᱱᱟ ᱦᱤᱥᱟᱹᱵ ᱛᱮ ᱟᱨ ᱮᱱᱟᱱ ᱠᱷᱚᱡ ᱠᱚ ᱨᱚᱲ ᱟᱹᱜᱩ ᱟᱠᱟᱫ, ᱟᱵᱚ ᱫᱚ ᱚᱱᱮᱧ ᱞᱟᱹᱭᱟᱫ ᱢᱮ ᱠᱷᱮᱨᱣᱟ ᱦᱤᱱᱫᱩ᱾ ᱦᱮᱸ᱾ ᱠᱷᱮᱨᱣᱟ ᱫᱚᱧ ᱟᱸᱡᱚᱢ ᱟᱠᱟᱫ ᱜᱮᱭᱟ, ᱢᱮᱱᱠᱷᱟᱱ ᱠᱷᱮᱨᱣᱟ ᱦᱤᱱᱫᱩ ᱫᱚ ᱵᱟᱹᱧ ᱟᱸᱡᱚᱢ ᱟᱠᱟᱫ ᱠᱚᱣᱟ᱾ ᱠᱟᱨᱟᱢ ᱵᱤᱱᱛᱤ ᱨᱮᱦᱚᱸ ᱚᱱᱮ ᱚᱠᱟ ᱚᱱᱮ ᱥᱮᱨᱮᱧ ᱮᱢ ᱞᱟᱹᱭᱮᱫ ᱠᱟᱱ, ᱚᱱᱮ ᱚᱱᱟ ᱤᱭᱟᱹ, ᱡᱮᱭᱥᱮ, ᱤᱭᱟᱹ ᱦᱚᱴᱚᱜ ᱨᱮ ᱯᱚᱭᱛᱟ ᱛᱟᱦᱮᱸ ᱠᱟᱱᱟ, ᱚᱱᱟ ᱠᱚᱦᱚᱸ ᱟᱹᱰᱤ ᱢᱚᱡᱽ ᱜᱮᱠᱚ ᱞᱟᱹᱭᱟ, ᱚᱱᱟᱧ ᱟᱸᱡᱚᱢ ᱟᱠᱟᱫ ᱠᱚ ᱠᱟᱨᱟᱢ ᱵᱤᱱᱛᱤ ᱡᱚᱠᱷᱮᱡ ᱚᱱᱟ ᱠᱚ ᱞᱟᱹᱭᱟ᱾ ᱟᱫᱚ ᱢᱮᱱᱠᱷᱟᱱ ᱦᱤᱱᱫᱩ ᱫᱚ ᱵᱟᱹᱧ ᱟᱸᱡᱚᱢ ᱟᱠᱟᱫ ᱠᱚᱣᱟ᱾ ᱵᱟᱝ, ᱟᱞᱮ ᱫᱚ ᱱᱚᱛᱮ ᱫᱚ ᱮᱱᱛᱮᱫ ᱚᱱᱟ ᱮᱱᱟᱱ ᱠᱷᱚᱡ ᱠᱚ ᱜᱩᱨᱩ ᱯᱩᱨᱠᱷᱟᱹ ᱠᱚ ᱫᱚᱦᱚ, ᱨᱚᱲ ᱟᱹᱜᱩ ᱟᱠᱟᱫᱟ᱾ ᱥᱮᱫᱟᱭ ᱫᱚᱵᱚ ᱛᱟᱦᱮᱸ ᱠᱟᱱᱟ, ᱥᱮᱫᱟᱭ ᱫᱚᱵᱚ ᱛᱟᱦᱮᱸ ᱠᱟᱱᱟ ᱨᱟᱢ ᱞᱚᱠᱷᱚᱱ ᱵᱚᱝᱥᱚ ᱠᱷᱮᱨᱣᱟ ᱦᱤᱱᱫᱩ᱾ ᱠᱷᱮᱨᱣᱟ ᱦᱤᱱᱫᱩ ᱦᱚᱴᱚᱜ ᱨᱮ ᱯᱚᱭᱛᱟ ᱥᱩᱛᱟᱹᱢ ᱛᱟᱦᱮᱸ ᱠᱟᱱ ᱛᱟᱵᱚᱱᱟ᱾ ᱦᱚᱴᱚᱜ ᱨᱮᱱᱟᱜ ᱯᱚᱭᱛᱟ ᱥᱩᱛᱟᱹᱢ ᱨᱟᱪᱟᱜ ᱛᱚᱯᱟᱜ ᱮᱨᱪᱤ ᱜᱤᱰᱤ, ᱡᱟᱹᱱᱩᱢ ᱡᱷᱟᱹᱣᱟᱹ ᱪᱟᱯᱟᱫ ᱜᱤᱰᱤ, ᱢᱟᱨᱟᱝ ᱵᱩᱨᱩ ᱦᱚᱨ ᱵᱚ ᱯᱟᱸᱡᱟ ᱠᱮᱫ, ᱡᱩᱜᱽᱰᱟᱹᱭ ᱰᱩᱵᱟᱹ ᱠᱮᱫᱟ ᱢᱟᱫᱚᱥᱤ᱾ ᱦᱮᱸ, ᱵᱚᱞᱮ ᱚᱱᱟ ᱠᱚᱫᱚᱧ ᱟᱸᱡᱚᱢ ᱠᱟᱜ ᱜᱮᱭᱟ, ᱢᱮᱱᱠᱷᱟᱱ ᱦᱤᱱᱫᱩ ᱫᱚ ᱵᱟᱹᱧ ᱟᱸᱡᱚᱢ ᱠᱟᱫᱟ᱾ ᱚᱱᱟ ᱱᱤᱛ ᱦᱚᱸᱠᱚ ᱥᱮᱨᱮᱧᱮᱫ ᱠᱟᱱ, ᱩᱱᱠᱩ ᱠᱟᱨᱟᱢ ᱠᱚ ᱵᱤᱱᱛᱤᱭᱮᱫ ᱠᱟᱱ, ᱟᱫᱚ ᱦᱤᱱᱫᱩ ᱫᱚ ᱵᱟᱠᱚ ᱞᱟᱹᱭᱫᱟ, ᱠᱷᱟᱹᱞᱤ ᱤᱱᱟᱹ ᱠᱚ ᱢᱮᱱᱫᱟ ᱵᱚᱞᱮ ᱦᱚᱴᱚᱜ ᱨᱮ ᱯᱚᱭᱛᱟ ᱥᱩᱛᱟᱹᱢ ᱛᱟᱦᱮᱸ ᱠᱟᱱᱟ, ᱥᱮᱫᱟᱭ ᱫᱚ ᱡᱩᱜᱽ ᱛᱟᱦᱮᱸ ᱠᱟᱱᱟ, ᱦᱚᱴᱚᱜ ᱨᱮ ᱯᱚᱭᱛᱟ ᱥᱩᱛᱟᱹᱢ ᱛᱟᱦᱮᱸ ᱠᱟᱱᱟ, ᱟᱨ ᱚᱨ ᱛᱚᱯᱟᱜ ᱤᱨᱪᱤ ᱜᱤᱰᱤ, ᱚᱱᱟ ᱠᱚᱠᱚ ᱚᱱᱠᱟ ᱠᱚ ᱥᱮᱨᱮᱧ ᱮᱫᱟ᱾ ᱟᱨ ᱚᱱᱮ ᱠᱚ ᱢᱟᱫᱷᱚ ᱥᱤᱝ ᱜᱮ ᱡᱩᱜᱽ ᱫᱚᱭ ᱰᱩᱵᱟᱹᱣ ᱠᱮᱫᱟ, ᱱᱚᱣᱟ ᱠᱚ ᱱᱚᱝᱠᱟ ᱠᱚ ᱥᱮᱨᱮᱧᱮᱫ ᱠᱟᱱ ᱜᱮᱭᱟ᱾ ᱟᱫᱚ ᱦᱤᱱᱫᱩ ᱫᱚ ᱵᱟᱹᱧ ᱟᱸᱡᱚᱢ ᱟᱠᱟᱫ ᱠᱚᱣᱟ ᱚᱱᱟ ᱠᱚᱫᱚ᱾ ᱟᱫᱚ ᱚᱱᱮ ᱚᱱᱠᱟ ᱞᱮᱠᱟᱨᱮ, ᱟᱨ ᱩᱱᱤ ᱵᱟᱵᱟ ᱦᱚᱸ ᱱᱟᱦᱟᱜ ᱠᱩᱞᱤᱭᱮᱢ ᱥᱮ, ᱩᱱᱤ ᱢᱮᱱᱟ ᱵᱟᱝ ᱠᱟᱱᱟ ᱵᱚᱱ ᱦᱤᱱᱫᱩ ᱫᱚ᱾ ᱟᱫᱚ ᱟᱞᱮ ᱴᱷᱮᱱ ᱦᱚᱸ ᱢᱤᱫ ᱵᱟᱨᱭᱟ ᱯᱩᱨᱠᱷᱟᱹ ᱢᱮᱱᱟᱜ ᱠᱚᱣᱟ, ᱱᱩᱠᱩ ᱥᱚᱸᱜᱮ ᱛᱮᱦᱚᱸᱧ ᱜᱟᱞᱢᱟᱨᱟᱣ ᱦᱚᱪᱚ ᱢᱮᱭᱟ᱾ ᱦᱮᱸ᱾ ᱟᱨ ᱱᱩᱭ ᱮᱱᱛᱮᱫ ᱱᱟᱦᱟᱜ ᱵᱟᱠᱷᱟᱡ ᱱᱩᱭ ᱵᱟᱵᱟ ᱚᱸᱰᱮ ᱥᱤᱵᱩ ᱥᱚᱨᱮᱱ, ᱦᱮᱸ, ᱩᱱᱤ ᱦᱚᱸ ᱠᱩᱞᱤᱭᱮᱢ ᱱᱟᱦᱟᱜ, ᱩᱱᱤ ᱦᱚᱸᱭ ᱞᱟᱹᱭ ᱟᱢᱟ ᱵᱚᱞᱮ ᱦᱤᱱᱫᱩ ᱫᱚ ᱟᱵᱚ ᱫᱚᱵᱚᱱ ᱵᱟᱝ ᱠᱟᱱᱟ, ᱩᱱᱠᱩᱣᱟᱜ ᱨᱤᱛᱤ ᱨᱮᱣᱟᱡᱽ ᱟᱞᱟᱜᱽ ᱜᱮᱭᱟ᱾ ᱚᱱᱟ ᱫᱚ ᱨᱤᱛᱤ ᱨᱮᱣᱟᱡᱽ ᱦᱤᱥᱟᱹᱵ ᱛᱮ ᱚᱱᱟ ᱫᱚ ᱦᱟᱹᱴᱤᱧ ᱟᱠᱟᱱᱟ, ᱚᱱᱟ ᱤᱭᱟᱹ ᱫᱚ, ᱚᱱᱟ ᱦᱤᱱᱫᱩ ᱠᱚᱫᱚ ᱤᱭᱟᱹ ᱠᱚᱫᱚ᱾ ᱟᱨ ᱱᱤᱛᱚᱜ ᱟᱨ ᱱᱚᱣᱟ ᱫᱚ ᱡᱮᱭᱥᱮ ᱤᱧ ᱦᱚᱧ ᱟᱸᱡᱚᱢ ᱵᱟᱲᱟ ᱟᱠᱟᱫ ᱠᱚᱜᱮᱭᱟ, ᱡᱮᱭᱥᱮ ᱚᱠᱟ ᱚᱱᱟ ᱥᱚᱱᱟᱛᱚᱱ ᱮᱢ ᱞᱟᱹᱭᱮᱫ ᱠᱟᱱ, ᱚᱱᱟ ᱫᱚ ᱱᱚᱰᱮ ᱟᱹᱰᱤ ᱫᱤᱱ ᱠᱷᱚᱱ ᱦᱚᱧ ᱟᱸᱡᱚᱢ ᱵᱟᱲᱟ ᱟᱠᱟᱫ ᱠᱚᱣᱟ, ᱱᱚᱣᱟ ᱥᱚᱱᱟᱛᱚᱱ, ᱟᱵᱚ ᱫᱚ ᱥᱚᱱᱟᱛᱚᱱ ᱠᱟᱱᱟ ᱵᱚᱱ᱾ ᱟᱨ ᱱᱤᱛᱚᱜ ᱱᱮᱴ ᱤᱧ ᱧᱮᱧᱮᱞ ᱠᱟᱱ ᱛᱟᱦᱮᱸ, ᱟᱸᱡᱚᱢ? ᱦᱮᱸ᱾ ᱱᱮᱴ ᱱᱤᱛᱚᱜ ᱤᱧ ᱧᱮᱧᱮᱞ ᱠᱟᱱ ᱛᱟᱦᱮᱸ, ᱟᱫᱚ ᱱᱮᱴ ᱨᱮ ᱱᱤᱛᱚᱜ ᱧᱮᱞ ᱠᱟᱛᱮ ᱵᱚᱞᱮ ᱠᱩᱪ ᱦᱚᱲ ᱫᱚ ᱫᱮᱵᱤ ᱫᱮᱣᱛᱟ ᱡᱤᱛᱱᱟ ᱵᱚ ᱢᱟᱱᱟᱣ ᱠᱮᱫ ᱠᱚ, ᱩᱱᱠᱩ ᱫᱚ ᱟᱵᱚ ᱫᱚ ᱦᱤᱱᱫᱩ ᱨᱮᱠᱚ ᱜᱷᱳᱥᱤᱛ ᱠᱮᱫ ᱵᱚᱱᱟ, ᱱᱩᱠᱩ ᱫᱚᱠᱚ ᱦᱤᱱᱫᱩᱭᱮᱱᱟ᱾ ᱟᱨ ᱚᱠᱚᱭ ᱫᱚᱠᱚ ᱤᱥᱟᱹᱭ ᱢᱩᱥᱞᱟᱹᱭᱮᱱᱟ᱾ ᱦᱮᱸ, ᱚᱠᱚᱭ ᱫᱚ ᱥᱟᱨᱱᱟ, ᱟᱨ ᱚᱠᱚᱭ ᱫᱚ ᱥᱟᱹᱨᱤ ᱫᱷᱚᱨᱚᱢ᱾ ᱚᱱᱠᱟ ᱵᱚᱞᱮ ᱟᱵᱚ ᱫᱚ ᱚᱠᱚᱭ ᱫᱮᱵᱤ ᱫᱮᱣᱛᱟ ᱨᱟᱢ ᱨᱟᱢ ᱠᱚ ᱨᱚᱲ ᱠᱮᱫ, ᱫᱮᱵᱤ ᱫᱮᱣᱛᱟ ᱠᱚ ᱢᱟᱱᱟᱣᱮᱫ ᱠᱚ, ᱱᱩᱠᱩ ᱫᱚᱠᱚ ᱦᱤᱱᱫᱩ ᱠᱟᱱᱟ᱾ ᱦᱮᱸ, ᱮᱱᱛᱮ ᱩᱱᱠᱩ ᱢᱟ ᱚᱱᱟ ᱢᱟᱠᱚ ᱢᱮᱱ ᱜᱮ, ᱟᱢ ᱨᱟᱢ ᱨᱟᱢ ᱨᱚᱲ ᱞᱮᱠᱷᱟᱱ ᱠᱚᱫᱚ ᱦᱤᱱᱫᱩ ᱠᱟᱱᱟ ᱠᱚ, ᱦᱤᱱᱫᱩᱣᱟᱜ ᱤᱭᱟᱹ ᱠᱟᱱ ᱛᱟᱠᱚᱣᱟ᱾ ᱟᱸᱡᱚᱢ ᱠᱤᱫᱟᱹᱧ ᱚᱱᱟ ᱠᱚ ᱠᱟᱛᱷᱟ ᱠᱚ ᱨᱚᱲ ᱮᱫᱟ᱾ ᱦᱮᱸ, ᱨᱚᱲᱮᱫ ᱜᱮᱭᱟ ᱠᱚ, ᱚᱱᱟ ᱠᱚ ᱢᱟ ᱟᱸᱡᱚᱢ ᱧᱟᱢ᱾ ᱩᱱᱠᱩᱣᱟᱜ ᱢᱮᱱ ᱦᱚᱸ ᱱᱤᱭᱟᱹ ᱠᱟᱱᱟ ᱵᱚᱞᱮ ᱦᱤᱱᱫᱩ ᱜᱮᱠᱚ ᱢᱟᱱᱟᱣ ᱠᱚᱣᱟ ᱩᱱᱠᱩ ᱫᱮᱵᱤ ᱫᱮᱣᱛᱟ᱾ ᱦᱮᱸ, ᱦᱤᱱᱫᱩ ᱜᱮᱠᱚ ᱢᱟᱱᱟᱣ ᱠᱚᱣᱟ ᱫᱮᱵᱤ ᱫᱮᱣᱛᱟ, ᱩᱱᱠᱩ ᱚᱱᱠᱟ ᱠᱚ ᱢᱮᱱᱟ᱾ ᱦᱮᱸ᱾ ᱟᱨ ᱚᱱᱟ ᱮᱱᱛᱮ ᱱᱮᱴ ᱨᱮ ᱟᱭᱢᱟ ᱴᱷᱮᱡ ᱜᱤᱧ ᱟᱸᱡᱚᱢ ᱟᱠᱟᱫᱟ, ᱫᱮᱵᱤ ᱫᱮᱣᱛᱟ ᱢᱟᱱᱟᱣ ᱦᱚᱲ ᱫᱚᱠᱚ ᱦᱤᱱᱫᱩ ᱠᱚ ᱞᱮᱠᱷᱟᱜ ᱠᱟᱱᱟ᱾ ᱟᱨ ᱡᱮᱭᱥᱮ, ᱢᱟᱱᱟᱣ ᱠᱚᱣᱟ ᱟᱨ ᱫᱮᱵᱤ ᱫᱮᱣᱛᱟ᱾ ᱟᱨ ᱮ ᱵᱟ, ᱟᱨ ᱚᱱᱮ ᱟᱨᱦᱚᱸ ᱤᱭᱟᱹ, ᱡᱮᱭᱥᱮ ᱠᱤ ᱩᱱᱠᱩ ᱤᱭᱟᱹ ᱢᱮᱱᱟᱜ ᱠᱚᱣᱟ, ᱡᱮᱱ ᱵᱳᱫᱷ ᱢᱮᱱᱟᱜ ᱠᱚᱣᱟ᱾ ᱦᱮᱸ᱾ ᱩᱱᱠᱩ ᱦᱚᱸ ᱱᱩᱠᱩ ᱫᱮᱵᱤ ᱫᱮᱣᱛᱟ ᱠᱚ ᱢᱟᱱᱟᱣᱮᱫ ᱠᱚᱣᱟ, ᱢᱮᱱᱠᱷᱟᱱ ᱩᱱᱠᱩᱣᱟᱜ ᱫᱚ ᱨᱤᱛᱤ ᱨᱮᱣᱟᱡᱽ ᱟᱞᱟᱜᱽ ᱜᱮᱛᱟ, ᱯᱷᱤᱨ ᱩᱱᱠᱩ ᱠᱚ ᱵᱳᱫᱷ ᱡᱮᱱ ᱠᱟᱱᱟ ᱩᱱᱠᱩ ᱦᱚᱸ᱾ ᱟᱫᱚ ᱫᱮᱠᱷᱳ, ᱚᱱᱟ ᱫᱚ ᱚᱱᱮᱢ ᱢᱮᱱ ᱠᱮᱫ ᱠᱟᱛᱷᱟ ᱫᱚ ᱢᱚᱡᱽ ᱫᱚ ᱢᱚᱡᱽ ᱜᱮᱭᱟ, ᱡᱮᱭᱥᱮ ᱠᱤ ᱨᱤᱛᱤ ᱨᱮᱣᱟᱡᱽ ᱫᱚ ᱫᱤᱠᱩ ᱴᱷᱮᱡ ᱠᱷᱚᱡ ᱫᱚ ᱟᱵᱚᱣᱟᱜ ᱫᱚ ᱚᱞᱚᱜ ᱚᱞᱚᱜ ᱧᱚᱜ ᱛᱮᱜᱮ ᱪᱟᱞᱟᱜ ᱠᱟᱱᱟ᱾ ᱦᱮᱸ, ᱟᱞᱟᱜᱽ ᱡᱚᱛᱚᱣᱟᱜ ᱯᱩᱡᱟᱹ ᱯᱟᱴ ᱠᱷᱚᱡ ᱞᱟᱹᱭ ᱠᱟᱢ, ᱯᱩᱡᱟᱹ ᱯᱟᱴ, ᱵᱟᱯᱞᱟ ᱮᱢᱟᱱ ᱮᱱᱛᱮ ᱥᱮ ᱡᱚᱱᱚᱢ ᱠᱷᱚᱡ ᱜᱩᱡᱩᱜ ᱦᱟᱹᱵᱤᱡ, ᱟᱨ ᱱᱚᱣᱟ ᱫᱷᱚᱨᱚᱢ ᱟᱨ ᱤᱭᱟᱹ ᱮᱱᱛᱮ ᱱᱚᱣᱟ ᱤᱭᱟᱹ ᱚᱠᱟ ᱫᱚ ᱯᱚᱨᱚᱵᱽ ᱯᱚᱨᱵᱟᱥ ᱡᱚᱛᱚ ᱟᱞᱟᱜᱽ ᱜᱮᱛᱟ ᱵᱚᱱᱟ᱾ ᱟᱫᱚ ᱦᱚᱸᱜᱼᱚ ᱱᱚᱰᱮ ᱟᱵᱚ ᱦᱚᱲ ᱴᱷᱮᱡ ᱫᱚ ᱛᱷᱚᱲᱟ ᱜᱟᱱ ᱵᱚᱞᱮ ᱦᱩᱫᱤᱥ ᱨᱮ ᱥᱮ ᱵᱩᱡᱷᱟᱹᱣ ᱨᱮ ᱫᱤᱠᱩ ᱴᱷᱮᱡ ᱪᱤᱠᱟᱛᱮ ᱩᱱᱠᱩ ᱠᱚ ᱜᱮᱭᱟᱱ ᱠᱟᱛᱮ ᱥᱮ ᱵᱩᱡᱷᱟᱹᱣ ᱠᱟᱛᱮ ᱛᱮᱦᱮᱧ ᱩᱱᱠᱩ ᱴᱷᱮᱡ ᱜᱮ ᱫᱮᱵᱤ ᱫᱮᱣᱛᱟ ᱟᱨ ᱥᱮ ᱫᱷᱚᱨᱚᱢ ᱨᱮᱱᱟᱜ ᱟᱹᱨᱤᱪᱟᱹᱞᱤ ᱥᱟᱵ ᱨᱮ ᱥᱮ ᱠᱟᱜᱚᱡᱽ ᱯᱚᱛᱚᱨ, ᱯᱩᱛᱷᱤ, ᱨᱟᱢᱟᱭᱚᱱ, ᱜᱤᱛᱟ, ᱢᱚᱦᱟᱵᱷᱟᱨᱚᱛ, ᱩᱱᱠᱩ ᱴᱷᱮᱡ ᱱᱤᱛᱚᱜ ᱩᱱᱠᱩ ᱦᱟᱛ ᱨᱮ ᱢᱮᱱᱟᱜᱼᱟ᱾ ᱟᱵᱚ ᱦᱟᱛ ᱨᱮᱫᱚ ᱱᱤᱛᱚᱜ ᱫᱚ ᱛᱷᱩᱛᱤ ᱛᱮ ᱢᱮᱱᱟᱜᱼᱟ᱾ ᱟᱫᱚ ᱛᱮᱦᱮᱧ ᱟᱵᱚ ᱦᱚᱲ ᱦᱚᱯᱚᱱ ᱢᱟᱱ ᱞᱤᱭᱟ ᱛᱮᱦᱮᱧ ᱡᱮᱭᱥᱮ ᱮᱱᱟᱱᱤᱧ ᱢᱮᱱ, ᱚᱱᱮᱧ ᱢᱮᱱ ᱠᱮᱫ ᱞᱮᱠᱟ, ᱵᱮᱫ, ᱪᱟᱨᱴᱤ ᱵᱮᱫ, ᱨᱤᱜᱽ ᱵᱮᱫ, ᱥᱟᱢ ᱵᱮᱫ, ᱚᱛᱷᱚᱨ ᱵᱮᱫ, ᱚᱡᱩᱨ ᱵᱮᱫ᱾ ᱵᱮᱫ ᱨᱮᱱᱟᱜ ᱠᱟᱛᱷᱟ ᱦᱚᱸ ᱟᱵᱚ ᱦᱚᱲ ᱴᱷᱮᱱ ᱢᱟ ᱵᱟᱹᱱᱩᱜ᱾ ᱟᱫᱚ ᱦᱚᱸᱜᱼᱚ ᱱᱚᱝᱠᱟ ᱛᱮᱜᱮ ᱦᱚᱲ ᱫᱚᱵᱚ ᱟᱫ ᱦᱮᱡ ᱟᱠᱟᱱᱟ᱾ ᱟᱫᱚ ᱛᱮᱦᱮᱧ ᱫᱚ ᱦᱚᱸᱜᱼᱚᱭ ᱦᱚᱲ ᱦᱚᱲ ᱜᱮ ᱟᱵᱚ ᱵᱟᱝ ᱢᱤᱞᱟᱹᱜ ᱠᱟᱱ ᱛᱟᱵᱚᱱᱟ ᱠᱟᱛᱷᱟ ᱮᱱᱛᱮᱫ᱾ ᱦᱮᱸ, ᱮᱱᱛᱮ ᱵᱟᱝ ᱢᱤᱞᱟᱹᱜ ᱠᱟᱱᱟ᱾ ᱱᱚᱜᱼᱚᱭ ᱱᱤᱛᱚᱜ ᱢᱟ ᱮᱴᱟᱜ ᱦᱚᱲ ᱥᱮ ᱦᱚᱲ ᱠᱚ ᱪᱟᱝᱲᱟ ᱠᱮᱫᱟ ᱛᱚ ᱤᱭᱟᱹ ᱫᱚ᱾ ᱱᱤᱛᱚᱜ ᱢᱟ ᱱᱩᱠᱩ ᱫᱮᱵᱤ ᱫᱮᱣᱛᱟ ᱦᱚᱸᱠᱚ ᱮᱫᱽᱨᱮᱭᱟᱠᱚ ᱠᱟᱱᱟ, ᱟᱥᱠᱮᱛ ᱟᱠᱚ ᱠᱟᱱᱟ᱾ ᱟᱨ ᱠᱷᱟᱡ ᱫᱚ ᱱᱚᱰᱮ ᱢᱮᱱ ᱟᱠᱟᱫᱟ ᱡᱮ ᱵᱮᱫ ᱡᱮ ᱢᱮᱱᱟᱜᱼᱟ, ᱨᱤᱜᱽ ᱵᱮᱫ, ᱥᱟᱢ ᱵᱮᱫ, ᱚᱛᱷᱚᱨ ᱵᱮᱫ, ᱚᱡᱩᱨ ᱵᱮᱫ, ᱵᱮᱫ ᱨᱮᱱᱟᱜ ᱵᱷᱮᱫ ᱮᱢ ᱵᱟᱲᱟᱭ ᱞᱮᱠᱷᱟᱡ ᱫᱚ ᱛᱚᱵᱮ ᱜᱮ ᱡᱟᱦᱟᱱᱟᱜ ᱠᱟᱛᱷᱟᱢ ᱵᱩᱡᱷᱟᱹᱣ ᱫᱟᱲᱮᱭᱟᱜᱼᱟ᱾ ᱦᱮᱸ᱾ ᱟᱨ ᱠᱷᱟᱡ ᱫᱚ ᱮᱱᱛᱮᱫ ᱚᱠᱚᱨ ᱠᱟᱴᱮᱡ ᱵᱟᱝ ᱦᱩᱭ ᱞᱮᱱᱟ᱾ ᱵᱟᱝ ᱵᱩᱡᱷᱟᱹᱜᱼᱟ᱾ ᱟᱨ, ᱦᱮᱸ, ᱵᱟᱝ ᱦᱩᱭ ᱞᱮᱱᱟ᱾ ᱵᱮᱫ ᱨᱮᱱᱟᱜ ᱵᱷᱮᱫ ᱦᱚᱸ ᱵᱟᱲᱟᱭ ᱡᱟᱹᱨᱩᱲᱟ᱾ ᱟᱵᱚ ᱦᱚᱲ ᱴᱷᱮᱱ ᱚᱱᱟ ᱠᱚ ᱠᱟᱛᱷᱟ ᱢᱟᱢ ᱞᱟᱹᱭᱟᱭ ᱠᱷᱟᱡ ᱢᱟ ᱢᱮᱱᱟ, ᱚᱱᱟ ᱢᱟ ᱫᱤᱠᱩ ᱛᱮᱢ ᱤᱫᱤ ᱠᱮᱫ, ᱦᱤᱱᱫᱩ ᱛᱮ᱾ ᱦᱤᱱᱫᱩ ᱛᱮ᱾ ᱦᱤᱱᱫᱩ ᱜᱮ ᱢᱟᱠᱚ ᱢᱟᱱᱟᱣᱮᱫ ᱠᱚ ᱫᱮᱵᱤ ᱫᱮᱣᱛᱟ ᱫᱚ᱾ ᱟᱵᱚ ᱦᱚᱲ ᱫᱚ ᱵᱚᱸᱜᱟ ᱚᱸᱰᱮ ᱢᱮᱭᱟ᱾ ᱚᱸᱰᱮ ᱠᱚ ᱤᱫᱤᱭᱮᱫᱟ, ᱦᱚᱲ ᱫᱚ ᱵᱚᱸᱜᱟ᱾ ᱟᱨ ᱱᱚᱜᱼᱚᱭ ᱱᱤᱭᱟᱹ ᱠᱚᱠᱚ ᱮᱱᱛᱮ ᱤᱭᱟᱹ ᱠᱚᱠᱚ ᱢᱮᱱᱟ, ᱟᱵᱚ ᱫᱚ ᱱᱚᱝᱠᱟ ᱠᱟᱱᱟ, ᱱᱚᱰᱮ ᱤᱭᱟᱹ ᱱᱚᱣᱟ ᱫᱟᱜ ᱤᱭᱟᱹ ᱨᱮ, ᱱᱚᱣᱟᱴᱟᱜ ᱵᱚᱸᱜᱟ ᱨᱮ ᱵᱚᱞᱮ ᱱᱩᱭ ᱫᱚ, ᱱᱩᱭ ᱵᱚᱸᱜᱟ ᱫᱚ ᱱᱩᱭ ᱤᱭᱟᱹ ᱢᱤᱫᱴᱮᱱ ᱯᱟᱹᱪᱷᱤ ᱵᱚᱱ ᱤᱭᱟᱹᱭᱟ, ᱠᱩᱴᱟᱹᱢᱮᱭᱟ, ᱱᱚᱝᱠᱟ ᱠᱚ ᱢᱮᱱᱟ᱾ ᱱᱩᱭᱴᱟᱜ ᱤᱭᱟᱹ ᱫᱚ ᱥᱩᱠᱨᱤ ᱵᱚᱱ, ᱱᱩᱭᱴᱟᱜ ᱵᱚᱸᱜᱟ ᱫᱚ ᱥᱩᱠᱨᱤ ᱠᱷᱚᱡᱚᱜᱼᱟ, ᱥᱩᱠᱨᱤ ᱵᱚᱱ ᱮᱢᱟᱣᱟᱭᱟ᱾ ᱟᱫᱚ ᱱᱚᱣᱟ ᱠᱚᱫᱚ ᱟᱵᱚᱣᱟᱜ ᱫᱷᱚᱨᱚᱢ ᱠᱟᱹᱢᱤ ᱠᱟᱱᱟ ᱱᱚᱣᱟ? ᱟᱫᱚ ᱤᱧᱟᱹᱜ ᱵᱤᱪᱟᱹᱨ ᱨᱮᱫᱚ ᱮᱱᱛᱮ ᱡᱤᱣᱤ ᱦᱟᱛᱭᱟ ᱜᱮ ᱫᱷᱚᱨᱚᱢ ᱠᱟᱹᱢᱤ ᱵᱟᱝ ᱠᱟᱱᱟ᱾ ᱦᱳᱭ, ᱦᱳᱭ, ᱚᱱᱟ ᱜᱮᱪᱚ᱾ ᱫᱷᱚᱨᱚᱢ ᱫᱚ ᱵᱟᱭ ᱢᱮᱱᱫᱟ ᱡᱤᱣᱤ ᱦᱟᱛᱭᱟᱭ ᱢᱮ᱾ ᱦᱮᱸ, ᱟᱨ ᱱᱚᱛᱮ ᱫᱚ ᱫᱷᱚᱨᱚᱢᱮᱢ ᱢᱮᱛᱟᱜᱼᱟ, ᱫᱷᱚᱨᱚᱢᱮᱢ ᱧᱩᱢᱟ, ᱟᱨ ᱱᱟᱛᱮ ᱫᱚᱢ ᱢᱮᱱᱫᱟ ᱱᱩᱭ ᱵᱚᱱ ᱠᱩᱴᱟᱹᱢᱮᱭᱟ, ᱦᱩᱱᱤ ᱵᱚᱱ ᱠᱩᱴᱟᱹᱢᱮᱭᱟ᱾ ᱟᱫᱚ ᱚᱠᱟ ᱴᱷᱮᱡ ᱚᱱᱟ ᱫᱚ ᱫᱷᱚᱨᱚᱢ ᱥᱚᱸᱜᱮ ᱫᱚ ᱢᱤᱞᱟᱹᱜ ᱠᱟᱱ ᱛᱟᱢᱟ? ᱚᱱᱟ ᱠᱚ ᱢᱮᱱ ᱠᱟᱣᱫᱟ ᱫᱟᱭᱟ ᱦᱤ ᱫᱷᱚᱨᱚᱢ᱾ ᱦᱳᱭ, ᱦᱳᱭ᱾ ᱟᱢᱨᱮᱱ ᱜᱤᱫᱽᱨᱟᱹ ᱪᱮᱫ ᱞᱮᱠᱟᱢ ᱫᱟᱭᱟ ᱟᱠᱚ ᱠᱟᱱᱟ, ᱚᱱᱠᱟ ᱜᱮ ᱯᱚᱨᱮᱨ ᱡᱤᱣᱤᱢ ᱫᱟᱭᱟᱣᱟ, ᱛᱚᱵᱮ ᱥᱮ ᱫᱷᱚᱨᱚᱢ ᱫᱚ᱾ ᱦᱳᱭ, ᱦᱳᱭ᱾ ᱫᱷᱚᱨᱚᱢ ᱫᱚ ᱟᱫᱚ ᱟᱢᱟᱜ ᱫᱷᱚᱨᱚᱢ ᱢᱟᱢ ᱢᱮᱱᱮᱫ ᱠᱟᱱ ᱜᱮᱭᱟ, ᱟᱨ ᱫᱷᱚᱨᱚᱢ ᱢᱟ ᱞᱮᱠᱟᱛᱮ ᱢᱟ ᱱᱚᱰᱮ ᱢᱟ ᱠᱷᱟᱹᱞᱤ ᱯᱩᱡᱟᱹ ᱢᱟᱢ ᱯᱩᱡᱟᱹᱭᱮᱫ ᱠᱟᱱ ᱜᱮ, ᱫᱟᱭᱟ ᱢᱟ ᱵᱟᱹᱱᱩᱜ ᱛᱟᱢ᱾ ᱦᱳᱭ, ᱦᱳᱭ, ᱚᱱᱟ ᱠᱚᱢᱟ ᱵᱟᱹᱱᱩᱜ᱾ ᱦᱮᱸ? ᱦᱮᱸ, ᱱᱤᱭᱟᱹ ᱠᱚᱜᱮ ᱢᱟ ᱦᱚᱲ ᱴᱷᱮᱱ ᱵᱩᱡᱷᱟᱹᱣ ᱵᱟᱹᱱᱩᱜ, ᱟᱨ ᱚᱱᱟ ᱦᱚᱸ ᱫᱷᱚᱨᱚᱢ ᱜᱮᱠᱚ ᱢᱮᱛᱟᱜ ᱠᱟᱱᱟ᱾ ᱚᱱᱟ ᱦᱚᱸ᱾ ᱛᱮᱦᱤᱧ ᱢᱤᱫ ᱦᱚᱲ ᱢᱟᱱᱞᱤᱭᱟ ᱟᱛᱳ ᱴᱚᱞᱟ ᱨᱮ ᱢᱤᱫ ᱦᱚᱲᱮ ᱵᱟᱹᱜᱤᱭᱟᱜ ᱵᱚᱱᱟ, ᱟᱵᱚ ᱫᱚ ᱩᱱᱤ ᱢᱟᱱᱣᱟ ᱠᱟᱱᱟᱭ, ᱢᱟᱱᱣᱟ ᱠᱟᱱᱛᱮ ᱩᱱᱤ ᱫᱚ ᱟᱹᱰᱤ ᱟᱸᱴ ᱢᱚᱡᱽ ᱛᱮᱵᱚ ᱤᱫᱤ ᱠᱮᱫᱮᱭᱟ, ᱟᱨ ᱢᱚᱡᱽ ᱛᱮ ᱩᱱᱤ ᱴᱷᱮᱱ ᱟᱹᱰᱤ ᱟᱸᱴ ᱵᱚ ᱨᱟᱜ ᱦᱚᱢᱚᱨ ᱠᱮᱫᱟ, ᱟᱨ ᱵᱚ ᱤᱫᱤ ᱠᱮᱫᱮᱭᱟ, ᱟᱵᱚ ᱵᱟᱭ ᱦᱚᱴᱚ ᱠᱟᱫᱮᱭᱟ ᱥᱮᱵᱚ ᱨᱟᱯᱟᱜ ᱦᱚᱴᱚ ᱠᱟᱫᱮᱭᱟ᱾ ᱟᱨ ᱚᱸᱰᱮ ᱠᱷᱚᱱ ᱦᱮᱡ ᱠᱟᱛᱮ ᱫᱚ ᱟᱹᱭᱩᱵ ᱠᱷᱚᱱ ᱫᱚ ᱟᱹᱭᱩᱵ ᱢᱤᱫᱴᱮᱱ ᱥᱤᱢ ᱵᱚ ᱠᱩᱴᱟᱹᱢ ᱠᱮᱫᱮᱭᱟ ᱩᱱᱤ ᱧᱩᱛᱩᱢ ᱛᱮ, ᱟᱨᱦᱚᱸ ᱵᱷᱟᱸᱰᱟᱱ ᱨᱮᱫᱚ ᱩᱱᱤ ᱫᱚ ᱵᱮᱜᱤᱱᱛᱤ᱾ ᱟᱪᱪᱷᱟ, ᱟᱪᱪᱷᱟ, ᱱᱚᱰᱮ ᱱᱟᱥᱮᱭᱟᱜ ᱤᱧ ᱠᱩᱞᱤ ᱢᱮᱭᱟ᱾ ᱩᱱᱤ ᱟᱨᱦᱚᱸ ᱚᱠᱟ ᱫᱚ ᱩᱱᱤ ᱜᱚᱡ ᱦᱚᱲ ᱵᱚᱱ ᱤᱫᱤ ᱠᱮᱫᱮ, ᱚᱸᱰᱮ ᱟᱨᱦᱚᱸ ᱢᱤᱫᱴᱮᱡ ᱥᱤᱢ ᱦᱚᱯᱚᱱᱮ ᱠᱚ ᱤᱫᱤᱭᱮᱫᱮ ᱠᱟᱱᱟ ᱛᱚ? ᱦᱮᱸ, ᱤᱫᱤᱭᱮᱫᱮ ᱠᱟᱱᱟ ᱠᱚ᱾ ᱦᱳᱭ, ᱦᱳᱭ, ᱩᱱᱤ ᱜᱮ ᱡᱚᱛᱚ ᱠᱷᱚᱡ ᱞᱟᱦᱟ ᱨᱮᱢᱟ ᱠᱚ ᱚᱸᱰᱮ ᱠᱚ ᱜᱚᱡᱮ ᱠᱟᱱ᱾ ᱦᱮᱸ, ᱩᱱᱤ ᱜᱮ ᱞᱟᱦᱟᱨᱮ ᱚᱱᱮ ᱠᱚ ᱵᱚᱦᱚᱜ ᱥᱮᱫ ᱨᱮᱠᱚ ᱯᱟᱹᱴᱤᱭᱮᱫᱮ ᱠᱟᱱ᱾ ᱦᱳᱭ, ᱯᱟᱹᱴᱤᱭᱮᱫᱮ ᱠᱟᱱ, ᱦᱳᱭ᱾ ᱦᱮᱸ᱾ ᱟᱫᱚ ᱟᱵᱚ ᱫᱚ ᱚᱱᱟ ᱠᱚᱫᱚ ᱪᱮᱫ ᱦᱚᱸ ᱵᱟᱵᱚ ᱢᱮᱛᱟᱣᱟᱜ ᱠᱟᱱᱟ᱾ ᱟᱨ ᱚᱱᱟ ᱠᱚᱫᱚ ᱵᱚᱞᱮ ᱫᱷᱚᱨᱚᱢ ᱠᱟᱱᱟ᱾ ᱦᱮᱸ, ᱵᱚᱞᱮ ᱚᱱᱟ ᱚᱱᱟ ᱦᱤᱥᱟᱹᱵ ᱛᱮ ᱮᱱᱟᱱ ᱠᱷᱚᱱ ᱠᱚ ᱵᱮᱣᱦᱟᱨ ᱟᱹᱜᱩ ᱟᱠᱟᱫ ᱛᱟᱵᱚᱱᱟ᱾ ᱟᱫᱚ ᱚᱠᱚᱭ ᱥᱚᱸᱜᱮ ᱵᱚ ᱡᱷᱟᱜᱽᱲᱟ ᱠᱚᱜᱼᱟ ᱱᱤᱭᱟᱹ ᱠᱚ? ᱟᱵᱚ ᱵᱤᱱᱫᱤᱱ ᱥᱚᱢᱟᱡᱽ ᱨᱮᱦᱚᱸ ᱢᱤᱞᱟᱹᱜ ᱞᱮᱠᱟᱱ ᱦᱚᱲ ᱠᱟᱱ ᱜᱮᱭᱟ ᱠᱚ ᱱᱩᱠᱩ ᱦᱚᱸ᱾ ᱟᱵᱚ ᱵᱚ ᱨᱚᱲ ᱠᱷᱟᱡ ᱠᱚ ᱟᱵᱚᱣᱟᱜ ᱠᱚ ᱟᱥᱠᱮᱛᱟᱜᱼᱟ᱾ ᱦᱮᱸ᱾ ᱟᱫᱚ ᱧᱮᱞ ᱢᱮ, ᱚᱠᱚᱭ ᱥᱚᱸᱜᱮᱢ ᱡᱷᱟᱜᱽᱲᱟ ᱫᱚ᱾ ᱱᱮ ᱦᱚᱲ ᱫᱚ ᱢᱚᱡᱽ ᱠᱟᱛᱷᱟ ᱞᱟᱹᱭᱟᱭ ᱢᱮ, ᱟᱫᱚ ᱞᱟᱹᱭ ᱠᱟᱛᱮ ᱵᱟᱭ ᱵᱩᱡᱷᱟᱹᱣᱟ, ᱚᱱᱟ ᱫᱚ ᱟᱡ ᱮ ᱵᱟᱲᱟᱭᱟ, ᱚᱱᱛᱮ ᱫᱚ ᱵᱟᱭ ᱵᱩᱡᱷᱟᱹᱣᱟ, ᱪᱤᱠᱟᱹᱭᱟ᱾ ᱢᱮᱱᱠᱷᱟᱱ ᱩᱱᱤ ᱥᱚᱸᱜᱮ ᱡᱷᱟᱜᱽᱲᱟ ᱥᱮ ᱤᱭᱟᱹ ᱞᱟᱹᱜᱤᱫ ᱫᱚ ᱡᱟᱹᱨᱩᱲ ᱫᱚ ᱵᱟᱹᱱᱩᱜᱼᱟ᱾ ᱩᱱᱤ ᱥᱚᱸᱜᱮ ᱡᱷᱟᱜᱽᱲᱟ ᱠᱟᱛᱮ ᱦᱚᱸ ᱯᱷᱟᱭᱫᱟ ᱫᱚ ᱵᱟᱹᱱᱩᱜᱼᱟ ᱛᱚ᱾ ᱡᱟᱦᱟᱸᱭ ᱜᱮ ᱵᱩᱡᱷᱟᱹᱣ ᱠᱷᱟᱡ ᱫᱚᱭ ᱟᱸᱡᱚᱢᱟ, ᱟᱨ ᱵᱟᱭ ᱟᱸᱡᱚᱢ ᱠᱷᱟᱡ, ᱵᱟᱭ ᱟᱸᱡᱚᱢ ᱪᱤᱠᱟᱹᱭᱟ? ᱟᱡ ᱮ ᱵᱟᱲᱟᱭᱟ ᱚᱠᱟ ᱞᱮᱠᱟᱛᱮ ᱟᱡ ᱮ ᱪᱟᱞᱟᱜᱼᱟ, ᱵᱟᱭ ᱪᱟᱞᱟᱜᱼᱟ, ᱚᱱᱟ ᱫᱚ ᱟᱡ ᱮ ᱵᱟᱲᱟᱭᱟ᱾ ᱡᱚᱛᱚ ᱦᱚᱲ ᱟᱯᱱᱟ ᱟᱯᱱᱤ ᱵᱚᱱ ᱥᱚᱛᱚᱱᱛᱨᱚ ᱜᱮᱭᱟ, ᱩᱱᱤ ᱦᱚᱸ ᱟᱡ ᱡᱟᱦᱟᱸ ᱥᱮᱫ ᱞᱮᱠᱟ ᱛᱮᱜᱮ ᱪᱟᱞᱟᱣ ᱫᱟᱲᱮᱭᱟᱜᱼᱟ᱾ ᱚᱱᱟ ᱠᱚᱜᱮ, ᱚᱱᱟ ᱨᱮᱱᱟᱜ ᱨᱚᱲ ᱦᱚᱸ ᱢᱮᱱᱟᱜᱼᱟ, ᱡᱮᱭᱥᱮ ᱜᱩᱨᱩ ᱯᱩᱨᱠᱷᱟᱹ ᱠᱚ ᱨᱚᱲ ᱟᱹᱜᱩ ᱟᱠᱟᱫᱟ, ᱠᱟᱹᱴᱤᱡ ᱡᱤᱣᱤ, ᱞᱟᱹᱴᱩ ᱡᱤᱣᱤ, ᱴᱷᱟᱹᱠᱩᱨ ᱡᱤᱣᱤ, ᱵᱮᱱᱟᱣ ᱡᱤᱣᱤ, ᱡᱚᱛᱚ ᱥᱮᱫ ᱡᱤᱣᱤ ᱜᱮ ᱥᱚᱢᱟᱱ ᱜᱮᱭᱟ᱾ ᱧᱮᱞᱚᱜ ᱠᱟᱱ ᱫᱚ ᱵᱷᱟᱹᱭᱟᱹ ᱥᱮᱨᱢᱟ ᱤᱯᱤᱞ ᱞᱮᱠᱟ ᱡᱚᱛᱚ ᱡᱤᱣᱤ ᱜᱮ ᱥᱚᱢᱟᱱ ᱜᱮᱭᱟ᱾ ᱦᱩᱰᱤᱧ ᱦᱩᱰᱤᱧ ᱪᱷᱩᱨᱤ ᱛᱮ ᱡᱤᱣᱤ ᱵᱷᱟᱹᱭᱟᱹ ᱨᱮ ᱟᱞᱚᱢ ᱱᱟᱥᱟᱣᱟ᱾ ᱡᱤᱣᱤ ᱱᱟᱥᱟᱣ ᱠᱟᱛᱮ ᱦᱚᱲᱢᱚ ᱦᱟᱨᱛᱟ ᱫᱚᱢ ᱵᱮᱱᱟᱣ ᱯᱮ, ᱥᱮᱥᱚᱜ ᱛᱮ ᱫᱤᱱ ᱫᱚ ᱵᱟᱝ ᱛᱟᱦᱮᱱ ᱛᱟᱢᱟ᱾ ᱟᱢ ᱡᱤᱣᱤᱢ ᱜᱚᱡ ᱠᱮᱫᱟ ᱟᱨᱮᱢ ᱡᱚᱢ ᱠᱮᱫᱟ ᱟᱨ ᱟᱹᱰᱤ ᱠᱩᱥᱤᱢ ᱟᱹᱭᱠᱟᱹᱣ ᱠᱮᱫᱟ, ᱟᱢᱟᱜ ᱦᱚᱲᱢᱚ ᱵᱚᱞᱮᱢ ᱵᱮᱱᱟᱣ ᱮᱫᱟ, ᱱᱤᱭᱟᱹ ᱥᱮᱥᱚᱜ ᱫᱤᱱ ᱨᱮᱫᱚ ᱵᱟᱝ ᱛᱟᱦᱮᱱᱟ᱾ ᱦᱮᱸ, ᱜᱩᱡᱩᱜ ᱨᱮ ᱵᱩᱨᱩᱜ ᱨᱮ ᱡᱤᱣᱤ ᱱᱟ ᱞᱟᱹᱜᱤᱫ ᱛᱮ ᱠᱚᱱᱟ ᱠᱚᱱᱟᱢ ᱥᱮᱵᱟᱭᱮᱫᱟ᱾ ᱩᱨᱩᱞ ᱠᱩᱸᱰᱟᱹᱞ ᱨᱟᱜ ᱠᱟᱛᱮ ᱠᱚᱲᱟᱢᱮᱢ ᱪᱮᱴᱟᱜ ᱮᱫᱟ, ᱦᱟᱭ ᱨᱮ ᱴᱷᱟᱹᱠᱩᱨ ᱡᱤᱢ ᱫᱩᱠᱷᱤ ᱤᱫᱤ ᱠᱟᱱᱟ᱾ ᱪᱮᱬᱮ ᱫᱚ ᱪᱩᱯᱨᱩᱫ ᱫᱚ ᱵᱮᱞᱟ ᱨᱮ ᱯᱚᱦᱚᱨ ᱨᱮ ᱡᱚᱱᱚᱢ ᱫᱟᱛᱟ ᱠᱚ ᱫᱤᱥᱟᱹᱭᱮᱫᱮ ᱠᱟᱱᱟ᱾ ᱢᱟᱱᱣᱟ ᱦᱩᱭ ᱠᱟᱛᱮ ᱴᱷᱟᱹᱠᱩᱨ ᱡᱤ ᱵᱮᱜᱚᱨ ᱛᱮ ᱡᱤᱣᱤ ᱵᱷᱟᱹᱭᱟᱹ ᱨᱮᱵᱚᱱ ᱱᱟᱥᱟᱣ ᱮᱫᱟ᱾ ᱢᱟᱵᱚᱱ ᱦᱩᱫᱤᱥᱟ ᱫᱷᱟᱹᱨᱛᱤ ᱨᱮᱱ ᱢᱟᱱᱣᱟ ᱥᱮᱥᱟᱱᱛᱤ ᱦᱤᱞᱳᱜ ᱴᱷᱟᱹᱠᱩᱨ ᱫᱩᱣᱟᱹᱨ ᱨᱮ ᱡᱚᱵᱟᱵ ᱦᱩᱭᱩᱜᱼᱟ᱾ ᱪᱟᱸᱫᱚᱭ ᱵᱮᱱᱟᱣ ᱟᱠᱟᱫ ᱱᱤᱭᱟᱹ ᱡᱚᱛᱱᱟ ᱵᱮ ᱱᱤᱭᱟᱹ ᱡᱤᱣᱤ, ᱟᱢ ᱩᱱᱤ ᱫᱚ ᱵᱟᱢ ᱵᱚᱛᱚᱨᱟᱭ ᱠᱟᱱᱟ, ᱡᱤᱣᱤᱢ ᱱᱟᱥᱟᱣ ᱤᱫᱤᱭᱮᱫᱟ᱾ ᱟᱫᱚ ᱥᱮᱥᱟᱱᱛᱤ ᱦᱤᱞᱳᱜ ᱨᱮᱫᱚ ᱡᱚᱵᱟᱵ ᱦᱩᱭᱩᱜᱼᱟ᱾ ᱟᱢ ᱫᱚ ᱩᱱᱤ ᱫᱚ ᱱᱤᱨᱵᱚᱞᱤ ᱠᱟᱱ ᱛᱮᱢ ᱜᱚᱡ ᱤᱫᱤᱭᱮᱫᱮ ᱠᱟᱱᱟ, ᱟᱨ ᱟᱢ ᱫᱚ ᱟᱨᱮᱢ ᱵᱚᱞᱤ ᱠᱟᱱ, ᱱᱤᱨᱵᱚᱞᱤᱭᱟᱜ ᱜᱚᱡ ᱤᱫᱤᱭᱮᱫᱟ ᱟᱨ ᱵᱚᱞᱤᱭᱟᱜ ᱫᱚᱢ ᱮᱱᱛᱮ ᱡᱤᱣᱤᱢ ᱞᱮᱠᱷᱟᱭᱮᱫᱟ᱾ ᱟᱫᱚ ᱩᱱᱠᱩ ᱦᱚᱸᱠᱚ ᱚᱱᱠᱟ ᱠᱚ ᱨᱚᱲ ᱞᱮᱠᱷᱟᱡ ᱫᱚ ᱵᱟᱢ ᱜᱚᱡ ᱠᱮᱠᱚᱣᱟ᱾ ᱟᱫᱚ ᱟᱢ ᱫᱚᱢ ᱢᱟᱱᱣᱟ ᱠᱟᱱᱟ, ᱚᱱᱟ ᱵᱩᱡᱷᱟᱹᱣ ᱦᱩᱭᱩᱜᱼᱟ᱾ ᱟᱫᱚ ᱚᱱᱟ ᱟᱵᱚ ᱦᱚᱲ ᱴᱷᱮᱱ ᱵᱩᱡᱷᱟᱹᱣ ᱵᱟᱹᱱᱩᱜᱼᱟ᱾